ᱚᱠᱟ ᱠᱷᱚᱱᱟᱜ ᱵᱤᱱ ᱦᱮᱡ ᱟᱠᱟᱱᱟ? ᱠᱟᱹᱥᱤ ᱠᱷᱚᱱᱟᱜ ᱞᱤᱧ ᱦᱮᱡ ᱟᱠᱟᱱᱟ᱾ ᱦᱟᱱᱟ ᱫᱷᱟᱣ ᱞᱤᱧ ᱦᱮᱡ ᱞᱮᱱᱟ᱾ ᱟᱪᱪᱷᱟ᱾ ᱦᱳᱭ᱾ ᱱᱤᱛᱚᱜ ᱫᱷᱟᱨᱟ ᱜᱮᱞᱤᱧ ᱦᱤᱡᱩᱜ ᱠᱟᱱᱟ᱾ ᱱᱤᱛᱚᱜ ᱫᱷᱟᱨᱟ ᱜᱮᱞᱤᱧ ᱦᱤᱡᱩᱜ ᱠᱟᱱᱟ᱾ ᱢᱟᱲᱟᱝ ᱠᱚ ᱪᱮᱫ ᱞᱮᱠᱟ ᱠᱚ ᱵᱷᱤᱲ ᱞᱮᱱᱟ ᱟᱨ ᱱᱤᱭᱟᱹ ᱫᱷᱟᱣ ᱪᱮᱫ ᱞᱮᱠᱟ ᱵᱷᱤᱲ ᱠᱚ? ᱚᱱᱠᱟ ᱢᱟ ᱡᱚᱛᱚ ᱫᱷᱟᱣ ᱜᱮᱠᱚ ᱵᱷᱤᱲᱚᱜ᱾ ᱡᱚᱦᱟᱨ᱾ ᱚᱠᱟ ᱠᱷᱚᱱᱟᱜ ᱵᱤᱱ ᱦᱮᱡ ᱟᱠᱟᱱᱟ? ᱫᱮᱣᱠᱩᱸᱰᱤ᱾ ᱫᱮᱣᱠᱩᱸᱰᱤ᱾ एक राउंड कंप्लीट, एक राउंड कंप्लीट। ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱟᱠᱟᱱᱟ ᱛᱟᱵᱚᱱ᱾ ᱟᱵᱚ ᱱᱚᱣᱟ ᱵᱷᱚᱸᱡᱽ ᱫᱤᱥᱚᱢ ᱛᱨᱤᱝ ᱵᱞᱚᱠ ᱨᱮ ᱯᱟᱲᱟᱜ ᱠᱟᱱᱟ, ᱡᱟᱦᱟᱸ ᱪᱮ ᱯᱟᱺᱰᱩᱯᱟᱹᱱᱤ ᱯᱟᱛᱟ ᱱᱟᱜ ᱵᱚ ᱦᱮᱡ ᱟᱠᱟᱱᱟ ᱛᱟᱵᱚᱱ᱾ ᱛᱮᱦᱮᱧ ᱨᱮᱱᱟᱜ ᱫᱚᱥᱟᱨ ᱫᱤᱱ ᱠᱟᱱᱟ ᱟᱨ ᱵᱟᱝ ᱦᱟᱸᱜ ᱛᱟᱵᱚᱱ ᱯᱩᱨᱟᱹ ᱜᱷᱟᱢᱟᱜᱷᱩᱨ ᱫᱤᱱ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟᱱᱟᱜ ᱫᱤᱥᱚᱢ ᱦᱚᱲ ᱠᱚ ᱟᱹᱰᱤ ᱥᱚᱠᱛᱚ ᱜᱮ ᱱᱟᱜ ᱠᱚ ᱦᱤᱡᱩᱜ ᱠᱟᱱᱟ ᱛᱟᱵᱚᱱ, ᱡᱟᱦᱟᱸ ᱪᱮ ᱥᱯᱳᱨᱴᱥ ᱯᱟᱛᱟ ᱧᱮᱧᱮᱞ ᱵᱟᱠᱷᱨᱟ ᱛᱮ, ᱦᱮᱸ ᱪᱮ᱾ ᱟᱨ ᱚᱱᱛᱮ ᱱᱟᱜ ᱛᱟᱵᱚᱱ ᱤᱵᱷᱮᱱᱴ ᱠᱚ ᱱᱟᱜ ᱪᱟᱹᱞᱩ ᱩᱛᱟᱹᱨ ᱟᱠᱟᱱ ᱜᱮᱭᱟ, ᱪᱮ ᱟᱹᱰᱤ ᱱᱟᱯᱟᱭ ᱱᱟᱯᱟᱭ ᱜᱮ ᱱᱟᱜ ᱛᱟᱵᱚᱱ ᱢᱮᱱᱟᱜ ᱟᱠᱟᱫᱼᱟ᱾ ᱛᱚ ᱧᱮᱞ ᱟᱵᱚᱱ ᱛᱮᱦᱮᱧ ᱚᱠᱟ ᱞᱮᱠᱟᱱᱟᱜ ᱵᱷᱤᱲᱵᱷᱟᱲ ᱠᱚ ᱥᱟᱶᱛᱮ ᱚᱠᱟ ᱞᱮᱠᱟᱱᱟᱜ ᱛᱟᱵᱚᱱ ᱯᱨᱳᱜᱨᱟᱢ ᱠᱚ ᱱᱟᱜ ᱦᱩᱭᱩᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱥᱯᱳᱨᱴᱥ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱡᱮ ᱠᱚᱲᱟ ᱠᱩᱲᱤ ᱡᱚᱛᱚ ᱦᱚᱲ ᱜᱮ ᱧᱟᱢ ᱞᱮᱫᱟ ᱱᱚᱣᱟ ᱫᱚ᱾ ᱚᱞ ᱪᱤᱠᱤ ᱛᱮ ᱚᱞ ᱟᱠᱟᱱ᱾ ᱡᱟᱦᱟᱸᱭ ᱠᱚ ᱱᱚᱣᱟ ᱨᱮ ᱵᱷᱟᱜᱮ ᱠᱚ ᱥᱟᱱᱟᱣ ᱠᱟᱱ ᱛᱟᱦᱮᱱᱟ, ᱠᱚᱲᱟ ᱛᱟᱞᱟ ᱛᱮ ᱵᱚᱱ ᱦᱩᱭ ᱡᱚᱝᱟ᱾ ᱟᱨ ᱱᱤᱛᱚᱜ ᱫᱚ ᱟᱹᱞᱩ ᱦᱟᱞᱟᱝ, ᱟᱹᱞᱩ ᱦᱟᱞᱟᱝ ᱦᱚᱸ ᱦᱩᱭᱩᱜᱼᱟ᱾ ᱟᱨ ᱟᱹᱞᱩ ᱦᱟᱞᱟᱝ ᱨᱮ ᱱᱚᱜᱼᱚᱭ ᱟᱹᱰᱤ ᱦᱚᱲ ᱜᱮ ᱱᱟᱜ ᱠᱚ ᱟᱬᱜᱚ ᱟᱠᱟᱱᱟ᱾ ᱟᱨ ᱡᱟᱦᱟᱸᱭ ᱠᱚ ᱡᱩᱫᱤ ᱤᱱᱴᱟᱨᱮᱥᱴ ᱢᱮᱱᱟᱜ ᱢᱟ, ᱟᱯᱮ ᱦᱚᱸ ᱦᱤᱡᱩᱜ ᱯᱮ ᱟᱨ ᱵᱷᱟᱜᱽ ᱦᱟᱛᱟᱣ ᱯᱮ᱾ ᱵᱷᱤᱲ ᱧᱮᱞ ᱯᱮᱥᱮ, ᱨᱟᱠᱷᱚ, ᱱᱚᱰᱮ ᱵᱟᱠᱚ ᱥᱟᱦᱚᱵ ᱠᱟᱱᱟ᱾ ᱛᱚ, ᱠᱩᱞᱤ ᱡᱩᱴᱤ ᱨᱮᱱᱟᱜ ᱨᱮᱡᱟᱞᱴ ᱦᱮᱡ ᱥᱮᱴᱮᱨ ᱟᱠᱟᱱᱟ᱾ ᱯᱨᱚᱵᱷᱟᱥ ᱥᱟᱨ, ᱠᱩᱞᱤ ᱡᱩᱴᱤ ᱨᱮᱱᱟᱜ ᱨᱮᱡᱟᱞᱴ ᱦᱮᱡ ᱥᱮᱴᱮᱨ ᱟᱠᱟᱱᱟ᱾ ᱛᱚ, ᱠᱩᱞᱤ ᱡᱩᱴᱤ ᱱᱤᱛᱚᱜ ᱮᱛᱚᱦᱚᱵ ᱠᱷᱚᱱ ᱜᱮ ᱧᱮᱞ ᱟᱠᱟᱫ, ᱥᱤᱱᱠᱚ ᱢᱩᱨᱢᱩ, ᱟᱹᱛᱩ ᱦᱩᱭᱩᱜ ᱠᱟᱱᱟ ᱵᱤᱥᱚᱭ᱾ ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚ ᱡᱟᱦᱟᱸ ᱪᱮ ᱱᱚᱣᱟ ᱥᱯᱳᱨᱴᱥ ᱜᱚᱰᱟ ᱛᱮ᱾ ᱛᱚ ᱥᱟᱨᱦᱟᱣ ᱠᱚᱣᱟ ᱵᱚ ᱱᱚᱰᱮ ᱨᱮᱱ ᱠᱚᱢᱤᱴᱤ ᱠᱚᱲᱟ ᱠᱚ, ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱯᱟᱥ ᱢᱟ ᱠᱚ ᱮᱢ ᱟᱠᱟᱫ ᱵᱚᱱᱟ ᱛᱟᱵᱚ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱦᱮᱸ ᱥᱮ᱾ ᱟᱨ ᱛᱮᱦᱮᱧ ᱫᱚ ᱛᱟᱵᱚᱱ ᱫᱚᱥᱟᱨ ᱫᱤᱱ ᱠᱟᱱᱟ, ᱢᱮᱱᱫᱚ ᱯᱩᱨᱟᱹ ᱜᱷᱟᱢᱟᱜᱩᱨ ᱫᱤᱱ ᱠᱟᱱᱟ᱾ ᱟᱨ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱫᱤᱥᱚᱢ ᱯᱟᱲᱟ ᱠᱚᱫᱚ ᱱᱟᱦᱟᱜ, ᱢᱟᱱᱮ ᱨᱳᱰ ᱥᱟᱭᱤᱰ ᱠᱚ ᱯᱩᱨᱟᱹ ᱯᱮᱨᱮᱡ, ᱥᱟᱶᱛᱮ ᱱᱚᱣᱟ ᱜᱮᱞᱟᱨᱤ ᱥᱟᱭᱤᱰ ᱠᱚ ᱱᱟᱦᱟᱜ ᱛᱟᱵᱚᱱ, ᱱᱚᱣᱟ ᱥᱟᱭᱤᱰ ᱠᱚ ᱜᱚᱴᱟ ᱜᱮ ᱱᱟᱦᱟᱜ ᱛᱟᱵᱚᱱ ᱯᱩᱨᱟᱹ ᱱᱟᱦᱟᱜ ᱠᱚ ᱯᱮᱨᱮᱡ ᱟᱠᱟᱱᱟ ᱫᱤᱥᱚᱢ ᱦᱚᱲ ᱠᱚᱫᱚ᱾ ᱛᱚ ᱴᱷᱤᱠ ᱜᱮᱭᱟ, ᱧᱮᱞᱟᱵᱚᱱ ᱛᱤᱱᱟᱹᱜ ᱜᱟᱱ ᱤᱵᱷᱮᱱᱴ ᱠᱚ ᱱᱟᱦᱟᱜ ᱥᱟᱨᱮᱡ ᱟᱠᱟᱱᱟ, ᱢᱟᱲᱟᱝ ᱥᱮᱫ ᱱᱚᱣᱟ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱱᱚᱛᱮ ᱨᱮ ᱱᱟᱦᱟᱜ ᱥᱩᱱᱫᱚᱨ ᱢᱩᱨᱢᱩ, ᱟᱹᱛᱩ ᱨᱟᱡᱟᱵᱟᱥᱟ, ᱜᱚᱵᱚᱨᱫᱷᱚᱱ ᱢᱟᱦᱟᱛᱚ, ᱟᱹᱛᱩ ᱨᱟᱡᱟᱵᱟᱥᱟ, ᱢᱟ ᱟᱯᱮ ᱦᱚᱸ ᱥᱟᱹᱜᱩᱱ ᱫᱟᱨᱟᱢ ᱛᱟᱦᱮᱱ ᱠᱟᱱᱟ᱾ ᱟᱹᱰᱤ ᱩᱥᱟᱹᱨᱟ ᱯᱮ ᱦᱤᱡᱩᱜ ᱛᱟᱵᱚᱱᱟ᱾ ᱜᱚᱲᱟ ᱛᱟᱞᱟᱛᱮ ᱱᱤᱡᱮᱨ ᱱᱤᱡᱮᱨ ᱱᱚᱜᱼᱚᱭ ᱱᱚᱛᱮ ᱨᱮ ᱢᱮᱱᱟᱜ ᱟᱠᱟᱫᱼᱟ, ᱚᱱᱛᱮ ᱨᱮ ᱱᱟᱦᱟᱜ, ᱚᱱᱮ ᱛᱟᱨᱟ ᱟᱹᱞᱩ ᱦᱮᱸᱥᱮ᱾ ᱛᱚ ᱧᱮᱞᱟᱵᱚᱱ ᱪᱮᱫ ᱞᱮᱠᱟ ᱱᱟᱦᱟᱜ ᱠᱚ ᱦᱟᱞᱟᱝᱮᱜᱼᱟ᱾ ᱥᱮᱞᱮᱫᱚᱜ ᱥᱟᱱᱟ ᱯᱮᱭᱟ, ᱟᱯᱮᱭᱟᱜ ᱧᱩᱛᱩᱢ ᱪᱮᱫ ᱠᱟᱱᱟ ᱜᱚᱢᱠᱮ? ᱫᱟᱹᱲ ᱠᱮᱜᱼᱟ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ ᱦᱮᱸᱥᱮ᱾ ᱟᱨ ᱱᱚᱜᱼᱚ ᱱᱚᱝᱠᱟ ᱯᱩᱨᱟᱹ ᱫᱟᱹᱲ ᱠᱟᱛᱮ ᱱᱟᱜ ᱠᱚ ᱦᱤᱡᱩᱜ ᱠᱟᱱᱟ᱾ ᱧᱮᱞ ᱠᱚᱯᱮ ᱪᱮᱫ ᱞᱮᱠᱟ ᱠᱚ ᱦᱟᱞᱟᱝᱮᱜᱼᱟ᱾ ᱟᱹᱰᱤ ᱛᱟᱲᱟᱛᱟᱲᱤ ᱠᱚ ᱪᱷᱩᱴᱟᱹᱣ ᱠᱟᱱᱟ᱾ ᱟᱯᱮ ᱯᱮ ᱧᱮᱞ ᱫᱚ ᱯᱩᱨᱟᱹ ᱱᱟᱦᱟᱜ ᱦᱟᱞᱟᱝ ᱦᱩᱭ ᱠᱮᱫ ᱠᱚᱣᱟ ᱪᱮᱠᱚ ᱵᱟᱝ ᱜᱮ᱾ ᱟᱨ ᱱᱚᱜᱼᱚ ᱱᱚᱝᱠᱟ ᱛᱟᱵᱚᱱ ᱱᱟᱜ ᱦᱤᱥᱟᱹᱵ ᱠᱤᱛᱟᱹᱵ ᱪᱟᱹᱞᱩ ᱟᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱠᱚᱭ ᱨᱮᱱ ᱟᱹᱞᱩ ᱱᱟᱦᱟᱜ ᱛᱟᱵᱚᱱ ᱛᱤᱱᱟᱹᱜ, ᱚᱱᱟ ᱱᱤᱛᱚᱜ ᱦᱤᱥᱟᱹᱵ ᱠᱤᱛᱟᱹᱵ ᱱᱚᱜᱼᱚ ᱱᱚᱝᱠᱟ ᱱᱟᱜ ᱪᱟᱹᱞᱩ ᱟᱠᱟᱱᱟ, ᱦᱮᱸ ᱥᱮ᱾ ᱡᱚᱛᱚᱱᱟᱜ ᱠᱚ ᱫᱚᱦᱚ ᱟᱠᱟᱫ ᱠᱚᱣᱟ ᱱᱚᱝᱠᱟ ᱛᱮ᱾ ᱛᱚ ᱱᱚᱜᱼᱚ ᱱᱚᱝᱠᱟ ᱡᱟᱦᱟᱸ ᱥᱮ ᱤᱵᱷᱮᱱᱴ ᱠᱚᱫᱚ ᱱᱟᱦᱟᱜ ᱛᱟᱵᱚᱱ ᱟᱹᱰᱤ ᱱᱟᱯᱟᱭ ᱪᱟᱹᱞᱩ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱟᱸ ᱥᱮ ᱱᱚᱛᱮ ᱠᱚᱨᱮ ᱯᱮ ᱧᱮᱞ ᱫᱟᱲᱮᱭᱟᱜ ᱠᱟᱱᱟ, ᱟᱹᱰᱤ ᱥᱚᱠᱛᱚ ᱜᱮ ᱱᱟᱦᱟᱜ ᱵᱷᱤᱲ ᱛᱟᱵᱚᱱ ᱱᱚᱝᱠᱟ ᱛᱮᱦᱚᱸ, ᱟᱨ ᱦᱟᱱᱟ ᱚᱱᱠᱟ ᱛᱟᱵᱚᱱ ᱦᱟᱸᱜ ᱜᱮᱞᱟᱨᱤ ᱠᱚ ᱢᱮᱱᱟᱜ ᱟᱠᱟᱫ ᱛᱟᱵᱚᱱ᱾ ᱱᱚᱜᱼᱚᱭ ᱱᱚᱛᱮ ᱠᱚ ᱦᱮᱸ ᱥᱮ ᱯᱩᱨᱟᱹ ᱦᱚᱲ ᱠᱚᱫᱚ ᱯᱩᱨᱟᱹ ᱯᱮᱨᱮᱡ, ᱢᱟᱱᱮ ᱵᱟᱦᱨᱮ ᱨᱮ ᱵᱟᱠᱚ ᱥᱟᱦᱚᱵ ᱞᱟᱱ ᱛᱮ ᱱᱤᱛᱚᱜ ᱛᱟᱵᱚᱱ ᱱᱚᱝᱠᱟ ᱫᱷᱟᱨᱮ ᱫᱷᱟᱨᱮ ᱛᱮ ᱱᱟᱦᱟᱜ ᱱᱚᱣᱟ ᱢᱟᱲᱟᱝ ᱥᱟᱦᱟ ᱠᱚ ᱱᱟᱦᱟᱜ ᱠᱚ ᱫᱩᱲᱩᱵ ᱟᱠᱟᱱᱟ ᱦᱮᱸ ᱥᱮ, ᱟᱨ ᱟᱹᱰᱤ ᱟᱹᱰᱤ ᱱᱟᱯᱟᱭ ᱱᱟᱦᱟᱜ ᱛᱟᱵᱚᱱ ᱵᱩᱡᱷᱟᱹᱜ ᱠᱟᱱᱟ᱾ ᱛᱚ ᱱᱚᱛᱮ ᱱᱟᱦᱟᱜ ᱛᱟᱵᱚᱱ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱜᱟᱯᱟᱞ ᱢᱟᱨᱟᱣ ᱧᱚᱜᱚᱜᱼᱟ ᱵᱚ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ᱾ ᱚᱠᱟ ᱠᱷᱚᱱᱟᱜ ᱵᱤᱱ ᱦᱮᱡ ᱟᱠᱟᱱᱟ? ᱫᱮᱣᱠᱩᱸᱰᱤ᱾ ᱫᱮᱣᱠᱩᱸᱰᱤ? ᱦᱳᱭ᱾ ᱟᱪᱪᱷᱟ, ᱚᱠᱟ ᱥᱮᱫᱟᱜ? ᱡᱟᱢᱫᱟ᱾ ᱡᱟᱢᱫᱟ ᱵᱞᱚᱠ? ᱦᱳᱭ᱾ ᱟᱢ ᱫᱚ? ᱞᱟᱹᱭ ᱵᱤᱱ᱾ ᱛᱚ ᱱᱚᱜᱼᱚᱭ ᱱᱚᱝᱠᱟ ᱛᱟᱵᱚᱱ ᱡᱟᱦᱟᱸ ᱥᱮ ᱡᱟᱢᱫᱟ ᱵᱞᱚᱠ ᱠᱷᱚᱱᱟᱜ ᱠᱚ ᱦᱮᱡ ᱟᱠᱟᱱᱟ᱾ ᱛᱚ ᱱᱚᱣᱟ ᱱᱚᱛᱮ ᱨᱮᱫᱚ ᱯᱮᱲᱟ ᱢᱮᱱᱟᱜ ᱠᱚᱣᱟ ᱥᱮ ᱚᱠᱟ ᱞᱮᱠᱟ? ᱦᱳᱭ᱾ ᱚᱠᱟᱨᱮ? ᱞᱟᱹᱱᱰᱷᱩᱣᱟᱹ᱾ ᱦᱮᱸ? ᱞᱟᱹᱱᱰᱷᱩᱣᱟᱹ᱾ ᱚᱠᱟᱨᱮ? ᱞᱟᱹᱱᱰᱷᱩᱣᱟᱹ᱾ ᱞᱟᱹᱱᱰᱷᱩᱣᱟᱹ, ᱟᱪᱪᱷᱟ᱾ ᱚᱸᱰᱮ ᱠᱷᱚᱱ ᱱᱚᱰᱮ ᱱᱟᱜ ᱯᱮ ᱦᱮᱡ ᱟᱠᱟᱱᱟ, ᱟᱹᱰᱤ ᱱᱟᱯᱟᱭ ᱜᱮ᱾ ᱡᱟᱦᱳ, ᱯᱟᱱᱰᱩᱯᱟᱱᱤ ᱡᱟᱦᱟᱸ ᱪᱮ ᱥᱯᱳᱨᱴᱥ ᱱᱟᱜ ᱱᱚᱰᱮ ᱱᱟᱜ ᱦᱮᱡ ᱥᱮᱴᱮᱨ ᱟᱠᱟᱱᱟ ᱵᱤᱱ᱾ ᱛᱚ ᱢᱟᱲᱟᱝ ᱠᱚᱫᱚ ᱵᱤᱱ ᱦᱮᱡ ᱟᱠᱟᱱᱟ ᱪᱮ ᱵᱟᱝ ᱜᱮ? ᱯᱷᱟᱥᱴ ᱴᱟᱭᱤᱢ ᱞᱤᱧ ᱦᱮᱡ ᱟᱠᱟᱱᱟ᱾ ᱯᱷᱟᱥᱴ ᱴᱟᱭᱤᱢ ᱜᱮ? ᱛᱚ ᱱᱚᱰᱮ ᱪᱮᱫ ᱞᱮᱠᱟ ᱵᱤᱱ ᱵᱩᱡᱷᱟᱹᱣᱮᱫᱼᱟ? ᱱᱚᱰᱮ ᱡᱟᱦᱟᱸ ᱪᱮ ᱵᱷᱤᱲ ᱠᱚ ᱢᱟ ᱱᱟᱜ ᱟᱹᱰᱤ ᱥᱚᱠᱛᱚ ᱜᱮ, ᱟᱨᱦᱚᱸ ᱴᱟᱭᱤᱢ ᱢᱮᱱᱟᱜ ᱟᱠᱟᱫ ᱜᱮᱭᱟ, ᱟᱨᱦᱚᱸ ᱱᱟᱜ ᱠᱚ ᱵᱷᱤᱲᱚᱜᱼᱟ ᱟᱹᱰᱤ ᱥᱚᱠᱛᱚ ᱜᱮ ᱱᱟᱜ᱾ ᱛᱚ ᱵᱷᱤᱲ ᱵᱤᱱ ᱧᱮᱞᱮᱫ ᱜᱮᱭᱟ ᱡᱟᱦᱟᱸ ᱪᱮ ᱱᱚᱣᱟ ᱥᱟᱭᱤᱰ ᱠᱚᱦᱚᱸ, ᱥᱟᱶᱛᱮ ᱡᱟᱦᱟᱱᱟᱜ ᱢᱮᱱ ᱨᱳᱰ ᱥᱟᱭᱤᱰ ᱛᱮ ᱚᱱᱠᱟ ᱠᱚᱛᱮ ᱱᱟᱜ ᱯᱩᱨᱟᱹ ᱠᱚ ᱯᱮᱨᱮᱡ ᱟᱠᱟᱱᱟ ᱜᱚᱴᱟ, ᱢᱟᱱᱮ ᱟᱹᱰᱤ ᱥᱚᱠᱛᱚ ᱵᱷᱤᱲ᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱫ᱾ ᱟᱹᱰᱤ ᱨᱟᱹᱥᱠᱟᱹ ᱜᱮ ᱪᱮ? ᱦᱳᱭ᱾ ᱵᱷᱤᱲ ᱠᱚ ᱪᱮᱫ ᱞᱮᱠᱟ ᱵᱤᱱ ᱵᱩᱡᱷᱟᱹᱣᱮᱫᱼᱟ? ᱯᱩᱨᱟᱹ ᱜᱮ ᱪᱮ? ᱯᱩᱨᱟᱹ ᱜᱮ᱾ ᱯᱩᱨᱟᱹ ᱜᱮ ᱵᱟᱝ ᱪᱮ? ᱛᱚ ᱪᱮᱫ ᱪᱮᱫ ᱠᱷᱮᱞ ᱠᱚᱵᱤᱱ ᱧᱮᱞ ᱠᱮᱜᱼᱟ? ᱦᱮᱸ? ᱪᱮᱫ ᱠᱷᱮᱞ ᱠᱚᱵᱤᱱ ᱧᱮᱞ ᱠᱮᱜᱼᱟ? ᱪᱮᱫ ᱟᱹᱞᱩ ᱦᱟᱹᱨ ᱪᱮ ᱪᱮᱫ? ᱟᱹᱞᱩ ᱨᱮᱥ᱾ ᱦᱳᱭ᱾ ᱟᱨ? ᱟᱨ ᱡᱤᱞᱯᱤ ᱠᱷᱮᱞ ᱞᱤᱧ ᱧᱮᱞ ᱠᱮᱜᱼᱟ᱾ ᱡᱤᱞᱯᱤ? ᱦᱳᱭ, ᱟᱨ? ᱤᱱᱟᱹᱜ ᱜᱮ᱾ ᱤᱱᱟᱹᱜ ᱜᱮ? ᱟᱪᱪᱷᱟ, ᱟᱨ ᱚᱱᱠᱟ ᱟᱯᱮ ᱥᱮᱫ ᱠᱚᱨᱮ ᱫᱚ ᱦᱩᱭ ᱵᱟᱲᱟᱜᱼᱟ ᱪᱮ ᱵᱟᱝᱟ ᱱᱚᱝᱠᱟ ᱤᱭᱟᱹ ᱠᱚ, ᱠᱷᱮᱞ ᱠᱚ? ᱦᱩᱭ ᱵᱟᱲᱟᱜ ᱜᱮᱭᱟ᱾ ᱦᱩᱭᱩᱜ ᱜᱮᱭᱟ ᱪᱮ? ᱵᱷᱤᱲ ᱠᱚ ᱪᱮᱫ ᱞᱮᱠᱟ ᱚᱱᱛᱮ? ᱵᱷᱤᱲ ᱠᱚᱢ ᱧᱚᱜᱚᱜᱼᱟ᱾ ᱦᱮᱸ? ᱠᱚᱢ ᱧᱚᱜᱚᱜᱼᱟ ᱵᱷᱤᱲ ᱫᱚ᱾ ᱠᱚᱢ ᱜᱮ ᱵᱟᱪᱮ? ᱟᱹᱰᱤ ᱱᱟᱯᱟᱭ ᱜᱮ᱾ ᱟᱨ ᱛᱮᱦᱮᱧ ᱢᱟ ᱱᱟᱜ ᱡᱟᱛᱨᱟ ᱠᱚ ᱢᱮᱱᱟᱜ ᱟᱠᱟᱫ, ᱮᱱᱠᱷᱟᱱ ᱡᱟᱛᱨᱟ ᱠᱚᱫᱚ ᱱᱟᱜ ᱯᱮ ᱧᱮᱞᱮᱫᱼᱟ ᱪᱮ ᱵᱟᱝ? ᱧᱮᱞ ᱜᱮᱭᱟ ᱵᱚᱱ᱾ ᱧᱮᱞ ᱜᱮ ᱵᱟᱪᱮ? ᱦᱳᱭ᱾ ᱟᱨ ᱧᱮᱞ ᱫᱚᱨᱠᱟᱨ ᱠᱟᱱ ᱜᱮᱭᱟ ᱡᱚᱠᱷᱚᱱ ᱦᱩᱭᱩᱜ ᱠᱟᱱᱟ, ᱟᱨ ᱯᱟᱲᱦᱟᱣ ᱠᱷᱚᱱᱟᱜ ᱯᱮ ᱦᱮᱡ ᱟᱠᱟᱱ ᱜᱮᱭᱟ ᱵᱟᱪᱮ? ᱦᱳᱭ᱾ ᱟᱨ ᱯᱟᱲᱦᱟᱣ ᱠᱚᱫᱚ? ᱦᱮᱸ? ᱠᱚᱢᱯᱞᱤᱴ ᱟᱠᱟᱫ ᱵᱤᱱ? ᱵᱟᱝ ᱜᱮ᱾ ᱪᱟᱹᱞᱩ ᱟᱠᱟᱱᱟ? ᱦᱳᱭ᱾ ᱟᱪᱪᱷᱟ, ᱛᱚ ᱟᱵᱚᱣᱟᱜ ᱫᱚᱵᱤᱱ ᱵᱟᱲᱟᱭ ᱟᱠᱟᱫ ᱪᱮ ᱵᱟᱝ ᱚᱞ ᱯᱟᱲᱦᱟᱣ? ᱵᱟᱝ ᱜᱮ? ᱪᱮᱫᱚᱜ ᱵᱤᱱ, ᱪᱮᱫ ᱫᱚᱨᱠᱟᱨ ᱪᱮ? ᱦᱳᱭ᱾ ᱟᱵᱚᱣᱟᱜ ᱠᱟᱱᱟ ᱚᱱᱟ ᱫᱚ, ᱵᱟᱵᱚ ᱟᱫᱚ ᱩᱲᱤᱭᱟ ᱛᱮ ᱢᱮᱱ ᱟᱠᱟᱫᱟ ᱠᱚ, "ଉଚ୍ଚ ହେବା ପାଇଁ କର ଯେବେ ଆଶା, ଉଚ୍ଚ ହେବା ପାଇଁ କର ଯେବେ ଆଶା, ଉଚ୍ଚ କର ଆଗେ ନିଜ ମାତୃଭାଷା।" ᱟᱸᱡᱚᱢ ᱟᱠᱟᱫ ᱜᱮᱭᱟ ᱪᱮ ᱵᱤᱱ? ᱯᱟᱲᱦᱟᱣ ᱧᱟᱢ ᱠᱟᱜ ᱵᱤᱱ ᱪᱮ? ᱛᱚ ᱥᱮᱬᱟᱭ ᱢᱟ, ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ, ᱦᱳᱭ ᱪᱮ? ᱦᱳᱭ᱾ ᱛᱚ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱡᱟ ᱞᱟᱹᱭ ᱵᱟᱲᱟ ᱠᱮᱜᱼᱟ ᱱᱟᱜ ᱠᱚ, ᱥᱟᱨᱦᱟᱣ ᱠᱚᱣᱟ ᱱᱟᱜ ᱟᱵᱚ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ᱾ ᱛᱚ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ 400 ମିଟର ଦୌଡ଼ ଆରମ୍ଭ ହୋଇଯାଇଛି। ଏମାନେ ଚାରି ରାଉଣ୍ଡ ବୁଲିବେ। ᱱᱩᱠᱩ ᱫᱚ ᱱᱟᱦᱟᱜ ᱯᱩᱱ ᱫᱷᱟᱣ ᱠᱚ ᱫᱟᱹᱲ ᱟᱹᱪᱩᱨᱚᱜᱼᱟ᱾ କମ୍ପ୍ଲିଟ। ଏକ ରାଉଣ୍ଡ କମ୍ପ୍ଲିଟ। ଏକ ରାଉଣ୍ଡ କମ୍ପ୍ଲିଟ। ଖୁବ୍ ସୁନ୍ଦର ଧାଇଁଛନ୍ତି। ଷ୍ଟାମିନା ରଖିକି ଦୌଡ଼ ପିଲାମାନେ, ଯଦି ଥକା ଲାଗିବ ବାହାରି ଯିବ। ହାଲକା ପାଦ ନେଇ ᱢᱟᱲᱟᱝ ᱟᱠᱟᱱᱟ᱾ ᱧᱩᱛᱩᱢ ᱠᱚ ᱱᱩᱭ ᱱᱟᱜ ᱮᱛᱚᱦᱚᱵ ᱱᱚᱣᱟ 400 ᱢᱤᱴᱟᱨ ᱫᱟᱹᱲ ᱨᱮ ᱱᱟᱜ ᱛᱟᱵᱚᱱ, ᱦᱮᱸ ᱥᱮ᱾ ତ ସାଇକେଲ ରେସ୍ ଫାଇନାଲ ରେ ଯୋଉମାନେ କ୍ୱାଲିଫାଇ କରିଛନ୍ତି, ସେକେଣ୍ଡ ପ୍ରାଇଜ୍ ᱫᱚ ସେମାନଙ୍କର ନାଁ ଆମେ ଘୋଷଣା କରୁଛୁ। ନାରାୟଣ। ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱱᱚᱛᱮ ᱱᱟᱜ ᱛᱟᱵᱚᱱ ᱟᱹᱰᱤ ᱱᱟᱯᱟᱭ, ᱡᱟᱦᱟᱸ ᱥᱮ ᱱᱟᱜ ᱛᱟᱵᱚᱱ ᱟᱵᱚᱣᱟᱜ ᱡᱟᱦᱟᱸ ᱢᱮᱱᱟᱜ ᱟᱠᱟᱫ ᱟᱭᱳ ᱟᱲᱟᱝ, ᱢᱮᱱᱫᱚ ᱟᱵᱚᱣᱟᱜ ᱡᱟᱦᱟᱸ ᱥᱟᱱᱛᱟᱲ ᱢᱮᱱᱟᱜ ᱟᱠᱟᱫ ᱛᱟᱵᱚᱱ, ᱡᱟᱦᱟᱸ ᱥᱮ ᱚᱞᱪᱤᱠᱤ, ᱛᱚ ᱚᱱᱟ ᱛᱮ ᱱᱟᱜ ᱚᱞᱪᱤᱠᱤ ᱦᱮᱯᱨᱟᱣ ᱱᱟᱜ ᱛᱟᱵᱚᱱ ᱪᱟᱹᱞᱩ ᱟᱠᱟᱱᱟ ᱱᱚᱜᱼᱚ ᱱᱚᱝᱠᱟ᱾ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ ᱥᱮ, ᱟᱨ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ ᱱᱚᱣᱟ ᱚᱞᱪᱤᱠᱤ ᱛᱟᱵᱚᱱ ᱡᱟᱦᱟᱸ ᱢᱮᱱᱟᱜ ᱟᱠᱟᱫ ᱥᱮ, ᱚᱱᱟ ᱵᱟᱠᱷᱨᱟ ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ᱾ ᱡᱚᱛᱚ ᱱᱩᱠᱩᱱᱟᱜ ᱱᱚᱣᱟ ᱛᱟᱵᱚᱱ ᱡᱟᱦᱟᱸ ᱪᱮ ᱚᱞᱪᱤᱠᱤ ᱨᱮ ᱱᱟᱜ ᱠᱚ ᱯᱟᱨᱴᱤᱥᱤᱯᱮᱴ ᱟᱠᱟᱫ ᱛᱟᱵᱚᱱᱟ, ᱚᱞᱪᱤᱠᱤ ᱵᱟᱠᱷᱨᱟ᱾ ଧନ୍ୟବାଦ। ବର୍ତ୍ତମାନ ଅଲଚିକି ବହୁତ ଧୁମଧାମରେ ଚାଲିଛି। ᱟᱨ ᱱᱩᱠᱤᱱ ᱦᱚᱸ ᱱᱚᱛᱮ ᱨᱮ ᱢᱮᱱᱟᱜ ᱟᱠᱟᱫ ᱠᱤᱱ ᱜᱮᱭᱟ᱾ ᱱᱩᱠᱤᱱ ᱦᱚᱸ ᱱᱟᱜ ᱠᱤᱱ ᱟᱬᱜᱚ ᱟᱠᱟᱱ ᱜᱮᱭᱟ ᱛᱟᱵᱚᱱ᱾ ᱱᱤᱛᱚᱜ ᱛᱟᱵᱚᱱ ᱡᱟᱦᱟᱸ ᱪᱮ ᱥᱟᱭᱠᱮᱞ ᱨᱮᱥᱤᱝ ᱱᱟᱜ ᱢᱮᱱᱟᱜ ᱟᱠᱟᱫᱼᱟ, ᱡᱟᱦᱟᱸ ᱪᱮ 30 ᱨᱟᱣᱩᱱᱰ ᱱᱟᱜ ᱛᱟᱵᱚᱱ ᱦᱩᱭᱩᱜᱼᱟ, ᱦᱮᱸ ᱥᱮ? ᱟᱪᱪᱷᱟ, ᱱᱤᱛᱚᱜ ᱫᱚ ᱤᱭᱩᱴᱩᱵᱟᱨ ᱠᱚ, ᱡᱟᱦᱟᱸ ᱪᱮ ᱟᱯᱮ ᱛᱟᱵᱚ ᱱᱚᱰᱮ ᱱᱟᱜ ᱢᱮᱱᱟᱜ ᱟᱠᱟᱫ ᱠᱚᱣᱟ ᱴᱳᱴᱟᱞ ᱱᱟᱜ ᱛᱟᱵᱚᱱ ᱪᱷᱚ ᱡᱚᱱ᱾ ᱟᱨ ᱡᱟᱦᱟᱸᱭ ᱯᱮ ᱛᱤᱸᱜᱩ ᱟᱠᱟᱱᱟ ᱜᱮᱴ ᱵᱷᱤᱛᱤᱨ ᱨᱮ, ᱟᱯᱮ ᱫᱩᱲᱩᱵ ᱯᱮ᱾ ᱟᱨ ᱡᱟᱦᱟᱸ ᱪᱮ ᱮᱛᱚᱦᱚᱵ ᱜᱨᱩᱯ ᱟᱨ ᱫᱚᱥᱟᱨ ᱜᱨᱩᱯ ᱠᱷᱚᱱ ᱛᱟᱵᱚᱱ ᱱᱟᱜ ᱯᱮ ᱦᱚᱲ ᱱᱟᱜ ᱠᱚ ᱨᱟᱠᱟᱵ ᱟᱠᱟᱱᱟ ᱦᱚᱞᱟ᱾ ᱥᱟᱭᱠᱮᱞ ᱨᱮᱥ ᱡᱟᱦᱟᱸ ᱦᱩᱭᱩᱜᱼᱟ, ᱛᱚ ᱧᱮᱞᱮᱫᱼᱟ ᱱᱟᱜ ᱵᱚᱱ ᱱᱚᱣᱟ ᱥᱟᱭᱠᱮᱞ ᱨᱮᱥᱤᱝ ᱨᱮᱱᱟᱜ 30 ᱨᱟᱣᱩᱱᱰ ᱦᱩᱭᱩᱜᱼᱟ᱾ ᱛᱟᱵᱚᱱ ᱯᱷᱟᱥᱴ ᱥᱮᱠᱮᱱᱰ ᱨᱮᱱᱟᱜ ᱟᱨ ᱜᱩᱞᱤ ᱯᱷᱩᱴᱟᱹᱣ ᱠᱟᱛᱮ ᱠᱤᱱ ᱮᱦᱚᱵ ᱠᱮᱫᱟ ᱥᱟᱭᱠᱮᱞ ᱨᱮᱥ᱾ ᱥᱟᱭᱠᱮᱞ ᱨᱮᱥᱤᱝ ᱪᱟᱹᱞᱩ ᱩᱛᱟᱹᱨ ᱮᱱᱟ᱾ ᱛᱩᱨᱩᱭ ᱦᱚᱲ ᱟᱠᱚ, ᱢᱮᱱᱠᱷᱟᱱ ᱮᱠ ᱨᱟᱣᱩᱱᱰ ᱠᱚᱢᱯᱞᱤᱴ, ᱮᱠ ᱨᱟᱣᱩᱱᱰ ᱠᱚᱢᱯᱞᱤᱴ, ᱥᱟᱭᱠᱮᱞ ᱨᱮᱥ ᱯᱨᱟᱨᱚᱢᱵᱷ᱾ 30 ᱨᱟᱣᱩᱱᱰ ᱠᱚᱢᱯᱞᱤᱴ, ᱞᱟᱥᱴ ᱨᱟᱣᱩᱱᱰ ᱵᱷᱟᱭ, ᱞᱟᱥᱴ ᱨᱟᱣᱩᱱᱰ᱾ ᱢᱩᱪᱟᱹᱫ ᱨᱟᱣᱩᱱᱰ ᱠᱟᱱᱟ, ᱪᱷᱩᱴᱟᱹ ᱯᱮ, ᱪᱷᱩᱴᱟᱹ ᱯᱮ, ᱪᱷᱩᱴᱟᱹ ᱯᱮ᱾ ᱞᱟᱥᱴ ᱨᱟᱣᱩᱱᱰ, ᱞᱟᱥᱴ ᱨᱟᱣᱩᱱᱰ᱾ ᱦᱮᱸ, ହେଇଗଲା ବାବା, ହେଇଗଲା, ᱠᱚᱢᱯᱞᱤᱴ᱾ ᱪᱚᱞᱚ, ᱯᱮ ᱦᱚᱲ ᱥᱟᱭᱠᱮᱞ ᱯᱮ ᱧᱟᱢ ᱠᱮᱜᱼᱟ ᱱᱟᱜ᱾ ᱯᱷᱟᱥᱴ, ᱥᱮᱠᱮᱱᱰ ᱟᱨ ᱧᱩᱛᱩᱢ ᱠᱚᱞᱤᱧ ᱵᱟᱲᱟᱭᱟ ᱢᱮᱱᱛᱮ ᱞᱤᱧ ᱩᱪᱷᱟᱹᱱ ᱛᱚᱨᱟ ᱠᱟᱜ ᱯᱮᱭᱟ ᱱᱟᱜ ᱯᱨᱟᱭᱤᱡᱽ ᱢᱮᱱᱟᱜ ᱟᱠᱟᱫᱟ᱾ ᱱᱤᱛᱚᱜ ᱢᱮᱱᱟᱜ ᱟᱠᱟᱫ ᱵᱚᱱᱟ ᱡᱟᱦᱟᱸ ᱥᱮ ᱱᱚᱣᱟ ᱜᱚᱰᱟ ᱨᱮᱱᱟᱜ ᱛᱟᱵᱚᱱ ᱡᱟᱦᱟᱸ ᱱᱟᱜ ᱛᱟᱵᱚᱱ ᱢᱮᱱᱟᱜ ᱟᱠᱟᱫ ᱢᱮᱱ ᱨᱳᱰ ᱥᱟᱭᱤᱰ ᱛᱮ, ᱱᱚᱝᱠᱟᱛᱮ ᱡᱟᱦᱟᱸ ᱥᱮ ᱢᱮᱱ ᱨᱳᱰ ᱨᱮᱱᱟᱜ ᱢᱮᱱᱟᱜ ᱟᱠᱟᱫ, ᱟᱨ ᱟᱹᱰᱤ ᱥᱚᱠᱛᱚ ᱜᱮ ᱱᱟᱜ ᱛᱟᱵᱚᱱ ᱵᱷᱤᱲ ᱧᱮᱞ ᱫᱟᱲᱮᱭᱟᱜ ᱠᱟᱱ ᱜᱮᱭᱟ ᱱᱟᱜ ᱯᱮ ᱥᱮ, ᱱᱚᱝᱠᱟᱛᱮ ᱯᱩᱨᱟᱹ ᱱᱟᱜ ᱠᱚ ᱫᱩᱲᱩᱵ ᱟᱠᱟᱱᱟ᱾ ᱡᱟᱦᱟᱸ ᱛᱤᱱᱟᱹᱜ ᱡᱟᱹᱞᱤ ᱢᱮᱱᱟᱜ ᱟᱠᱟᱫ, ᱡᱟᱹᱞᱤ ᱚᱱᱟ ᱥᱟᱦᱟ ᱚᱱᱠᱟ ᱛᱮᱦᱚᱸ ᱱᱟᱜ ᱯᱩᱨᱟᱹ ᱦᱚᱲ, ᱢᱟᱱᱮ ᱦᱚᱲ ᱢᱮᱱᱟᱜ ᱟᱠᱟᱫ ᱠᱚᱣᱟ ᱪᱮ, ᱟᱨ ᱚᱱᱠᱟ ᱛᱮᱦᱚᱸ ᱱᱟᱜ ᱫᱷᱟᱨᱮ ᱫᱷᱟᱨᱮ ᱛᱮᱦᱚᱸ ᱛᱟᱵᱚᱱ ᱟᱹᱰᱤ ᱥᱚᱠᱛᱚ ᱜᱮ ᱱᱟᱜ ᱠᱚ ᱛᱤᱸᱜᱩ ᱟᱠᱟᱱᱟ᱾ ᱚᱱᱟ ᱦᱟᱱᱟ ᱥᱟᱦᱟ ᱛᱮ ᱡᱟᱦᱟᱸ ᱪᱮ ᱦᱚᱨ ᱢᱮᱱᱟᱜ ᱟᱠᱟᱫ, ᱚᱱᱠᱟ ᱛᱮᱦᱚᱸ ᱟᱹᱰᱤ ᱥᱚᱠᱛᱚ ᱜᱮ ᱱᱟᱜ ᱦᱚᱲ ᱢᱮᱱᱟᱜ ᱟᱠᱟᱫ ᱠᱚᱣᱟ ᱛᱟᱵᱚᱱ᱾ ᱟᱨ ᱱᱚᱣᱟ ᱡᱟᱹᱞᱤ ᱵᱷᱤᱛᱤᱨ ᱨᱮ ᱱᱟᱜ ᱛᱟᱵᱚᱱ ᱡᱟᱦᱟᱸ ᱪᱮ ᱵᱟᱠᱚ ᱥᱟᱵ ᱠᱟᱱᱟ ᱪᱮ ᱵᱟᱨᱦᱮ ᱨᱮᱢᱟ, ᱚᱱᱟ ᱠᱷᱟᱹᱛᱤᱨ ᱱᱚᱣᱟ ᱵᱷᱤᱛᱤᱨ ᱨᱮ ᱱᱟᱜ ᱛᱟᱵᱚᱱ ᱵᱚᱞᱚ ᱟᱠᱟᱱᱟ ᱠᱚ, ᱢᱟᱱᱮ ᱡᱟᱭᱜᱟ ᱠᱚ ᱮᱢ ᱟᱠᱟᱫ ᱠᱚᱣᱟ ᱫᱩᱲᱩᱵ ᱵᱟᱠᱷᱨᱟ ᱛᱮ, ᱡᱟᱦᱟᱸ ᱪᱮ ᱥᱚᱢᱟᱱ ᱢᱟ ᱮᱢ ᱫᱚᱨᱠᱟᱨ ᱜᱮ ᱪᱮ, ᱢᱟᱱᱮ ᱧᱮᱞ ᱵᱟᱠᱷᱨᱟ ᱢᱟ ᱡᱟᱭᱜᱟ ᱢᱟ ᱱᱤᱦᱟᱹᱛ ᱮᱢ ᱫᱚᱨᱠᱟᱨ, ᱡᱚᱠᱷᱚᱱ ᱦᱮᱡ ᱟᱠᱟᱱᱟ ᱠᱚ ᱯᱟᱛᱟ ᱧᱮᱞ ᱥᱮ᱾ ᱴᱷᱤᱠ ᱜᱮᱭᱟ, ᱱᱚᱛᱮ ᱨᱮᱱᱟᱜ ᱢᱮᱱᱟᱜ ᱠᱚᱣᱟ ᱱᱩᱠᱩ ᱠᱚᱲᱟ ᱦᱚᱲ ᱠᱚ, ᱜᱟᱯᱟᱞ ᱢᱟᱨᱟᱣ ᱧᱚᱜᱚᱜᱼᱟ ᱯᱮ ᱥᱮ ᱚᱠᱟ ᱠᱷᱚᱱᱟᱜ ᱠᱚ ᱦᱮᱡ ᱟᱠᱟᱱᱟ ᱟᱨ ᱚᱠᱟ ᱞᱮᱠᱟ ᱱᱚᱰᱮᱱᱟᱜ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱥᱮ ᱱᱟᱜ ᱵᱟᱝ ᱜᱮ, ᱟᱠᱚ ᱥᱟᱞᱟᱜ ᱱᱟᱜ ᱜᱟᱯᱟᱞ ᱢᱟᱨᱟᱣ ᱧᱚᱜᱚᱜᱼᱟ᱾ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱯᱟᱛᱟ ᱯᱩᱠᱩᱨᱤᱭᱟᱹ᱾ ᱟᱢ ᱫᱚ? ᱯᱟᱛᱟ ᱯᱩᱠᱩᱨᱤᱭᱟᱹ ᱜᱮ᱾ ᱦᱮᱸ? ᱯᱟᱛᱟ ᱯᱩᱠᱩᱨᱤᱭᱟᱹ ᱜᱮ᱾ ᱟᱢ ᱦᱚᱸ? ᱡᱚᱛᱚ ᱜᱮ ᱵᱟᱪᱮ? ᱟᱪᱪᱷᱟ, ᱱᱚᱜᱼᱚᱭ ᱱᱚᱝᱠᱟ ᱛᱟᱵᱚᱱ ᱡᱟᱦᱟᱸ ᱯᱟᱛᱟ ᱯᱩᱠᱩᱨᱤᱭᱟᱹ, ᱚᱱᱟ ᱫᱚ ᱱᱟᱜ ᱚᱠᱟ ᱥᱮᱫ ᱨᱮ ᱢᱮᱱᱟᱜᱼᱟ? ᱞᱟᱹᱭ ᱧᱚᱜ ᱠᱚ᱾ ᱥᱤᱫᱟᱹᱰᱤ ᱥᱩᱨ᱾ ᱥᱤᱫᱟᱹᱰᱤ ᱥᱩᱨ, ᱟᱪᱪᱷᱟ᱾ ᱛᱚ ᱱᱚᱜᱼᱚ ᱱᱚᱝᱠᱟ ᱛᱟᱵᱚᱱ ᱡᱟᱦᱟᱸ ᱪᱮ ᱥᱤᱫᱟᱹᱰᱤ ᱥᱩᱨ ᱨᱮ ᱱᱟᱜ ᱢᱮᱱᱟᱜ ᱟᱠᱟᱫᱼᱟ ᱯᱟᱛᱟ ᱯᱩᱠᱷᱩᱨᱤᱭᱟᱹ᱾ ᱛᱚ ᱱᱚᱰᱮ ᱫᱚ ᱡᱚᱛᱚ ᱵᱚᱨᱥᱚ ᱜᱮᱯᱮ ᱦᱤᱡᱩᱜᱼᱟ? ᱦᱳᱭ, ᱦᱤᱡᱩᱜ ᱜᱮᱭᱟ ᱞᱮ ᱡᱚᱛᱚ ᱵᱚᱨᱥᱚ ᱜᱮ᱾ ᱡᱚᱛᱚ ᱵᱚᱨᱥᱚ ᱜᱮ? ᱛᱚ ᱢᱟᱲᱟᱝ ᱠᱚ ᱪᱮᱫ ᱞᱮᱠᱟ ᱠᱚ ᱵᱷᱤᱲ ᱞᱮᱱᱟ ᱟᱨ ᱱᱤᱭᱟᱹ ᱫᱷᱟᱣ ᱪᱮᱫ ᱞᱮᱠᱟ ᱵᱷᱤᱲ ᱠᱚ? ᱚᱱᱠᱟ ᱢᱟ ᱡᱚᱛᱚ ᱫᱷᱟᱣ ᱜᱮᱠᱚ ᱵᱷᱤᱲᱚᱜ ᱠᱟᱱ ᱜᱮᱭᱟ᱾ ᱥᱚᱠᱛᱚ ᱜᱮ? ᱵᱟᱝᱟ, ᱱᱮᱥ ᱠᱚ ᱡᱟᱣ ᱠᱷᱚᱱ ᱱᱮᱥ ᱪᱮᱫ ᱞᱮᱠᱟ? ᱚᱱᱟ ᱢᱟ ᱵᱟᱹᱧ ᱢᱮᱱ ᱫᱟᱲᱮᱭᱟᱜᱼᱟ᱾ ᱜᱚᱴᱟ ᱫᱚ ᱵᱟᱹᱧ ᱫᱟᱬᱟ ᱟᱠᱟᱫᱟ, ᱵᱷᱤᱲ ᱟᱠᱟᱱ ᱜᱮᱭᱟ ᱠᱚ ᱯᱟᱞᱮᱱᱚᱜ᱾ ᱢᱟᱱᱮ ᱵᱷᱤᱲ ᱢᱟᱱᱟ ᱵᱮᱱ ᱵᱩᱡᱷᱟᱹᱣᱮᱫ ᱜᱮᱭᱟ ᱛᱮᱦᱮᱧ ᱢᱟ? ᱵᱷᱤᱲ ᱢᱟ ᱵᱩᱡᱷᱟᱹᱜ ᱠᱟᱱ ᱜᱮᱭᱟ᱾ ᱵᱩᱡᱷᱟᱹᱜ ᱠᱟᱱ ᱜᱮᱭᱟ ᱥᱮ? ᱟᱨ ᱱᱚᱰᱮ ᱢᱟ ᱟᱹᱰᱤ ᱱᱟᱯᱟᱭ ᱱᱟᱯᱟᱭᱟᱜ ᱠᱷᱮᱞ ᱠᱚᱜᱮ ᱢᱮᱱᱟᱜ ᱟᱠᱟᱫᱼᱟ, ᱛᱚ ᱚᱱᱟ ᱠᱚᱨᱮ ᱫᱚ ᱵᱟᱹᱵᱤᱱ ᱟᱬᱜᱚ ᱟᱠᱟᱱᱟ? ᱵᱟᱝᱜᱮ᱾ ᱵᱟᱝᱜᱮ? ᱵᱟᱹᱪᱩᱜ ᱟᱠᱟᱫ ᱢᱟᱱᱮ? ᱵᱟᱝᱜᱮ᱾ ᱵᱟᱝᱜᱮ᱾ ᱠᱷᱟᱹᱞᱤ ᱧᱮᱧᱮᱞ ᱜᱮ ᱥᱮ? ᱚᱱᱟ ᱫᱚᱨᱠᱟᱨ ᱠᱟᱱ ᱜᱮᱭᱟ᱾ ᱡᱚᱛᱚ ᱦᱚᱲ ᱠᱚ ᱟᱬᱜᱚᱱ ᱠᱷᱟᱱ ᱱᱟᱜ ᱢᱟᱱᱮ ᱯᱮᱨᱮᱡ ᱠᱚᱜᱼᱟ ᱵᱚ ᱜᱚᱲᱟ ᱨᱮ, ᱵᱟᱝ ᱥᱮ? ᱟᱨ ᱛᱮᱦᱮᱧ ᱢᱟ ᱡᱟᱛᱨᱟ ᱚᱯᱮᱨᱟ ᱠᱚ ᱢᱮᱱᱟᱜᱼᱟ, ᱧᱮᱞ ᱟᱯᱮ ᱪᱮ ᱵᱟᱝᱟ ᱡᱟᱛᱨᱟ ᱠᱚ? ᱧᱮᱞ ᱜᱟᱵᱚᱱ᱾ ᱧᱮᱞ ᱜᱮ ᱥᱮ? ᱦᱳᱭ, ᱦᱳᱭ᱾ ᱡᱚᱠᱷᱚᱱ ᱦᱩᱭᱩᱜ ᱠᱟᱱᱟ ᱥᱩᱨ ᱨᱮ, ᱵᱟᱝ ᱥᱮ? ᱧᱮᱞ ᱫᱚᱨᱠᱟᱨ ᱠᱟᱱ ᱜᱮᱭᱟ ᱥᱮ? ᱴᱷᱤᱠ ᱜᱮᱭᱟ, ᱧᱩᱛᱩᱢ ᱠᱟᱹᱴᱤᱡ ᱞᱟᱹᱭ ᱧᱚᱜ ᱟᱠᱚ ᱵᱤᱱ ᱫᱤᱥᱚᱢ ᱯᱮᱲᱟ ᱠᱚ᱾ ᱞᱟᱹᱭ ᱵᱤᱱ᱾ ᱩᱯᱨᱩᱢ ᱛᱟᱵᱤᱱ ᱞᱟᱹᱭ ᱟᱠᱚ ᱵᱤᱱ, ᱟᱹᱵᱤᱱᱟᱜ ᱧᱩᱛᱩᱢ᱾ ᱧᱩᱛᱩᱢ ᱛᱟᱵᱤᱱ ᱞᱟᱹᱭ ᱟᱠᱚ ᱵᱤᱱ᱾ ᱧᱩᱛᱩᱢ ᱫᱚ ᱢᱟᱫᱷᱩᱨᱤ ᱵᱟᱥᱠᱮ᱾ ᱱᱚᱜᱼᱚ ᱱᱚᱝᱠᱟ ᱛᱟᱵᱚᱱ ᱦᱟᱸᱜ ᱠᱤᱱ ᱞᱟᱹᱭ ᱠᱮᱜᱼᱟ ᱧᱩᱛᱩᱢ ᱦᱚᱸ, ᱦᱮᱸ ᱥᱮ? ᱟᱨ ᱪᱮᱫ ᱠᱷᱮᱞ ᱠᱚᱵᱤᱱ ᱧᱮᱞ ᱠᱮᱜᱼᱟ? ᱤᱧ ᱫᱚ ᱚᱱᱠᱟ ᱫᱚ ᱥᱟᱭᱠᱮᱞ ᱥᱤᱝᱜᱤᱝ ᱤᱧ ᱧᱮᱞ ᱠᱟᱜᱼᱟ᱾ ᱟᱨ ᱯᱟᱲᱦᱟᱣ ᱠᱚᱫᱚ? ᱯᱟᱲᱦᱟᱣ ᱠᱚ? ᱯᱟᱲᱦᱟᱣ ᱠᱟᱱᱟ᱾ ᱛᱤᱱᱟᱹᱜ ᱫᱷᱟᱹᱵᱤᱡ? ᱠᱞᱟᱥ 3 ᱥᱮᱠᱮᱱᱰ ᱤᱭᱟᱨ᱾ ᱠᱞᱟᱥ 3 ᱥᱮᱠᱮᱱᱰ ᱤᱭᱟᱨ᱾ ᱟᱪᱪᱷᱟ, ᱟᱵᱚᱣᱟᱜ ᱫᱚᱵᱤᱱ ᱵᱟᱲᱟᱭ ᱟᱠᱟᱫ ᱪᱮ ᱵᱟᱝ ᱚᱞ ᱪᱤᱠᱤ? ᱵᱟᱝᱜᱮ᱾ ᱵᱟᱝᱜᱮ᱾ ᱪᱮᱫᱚᱜ ᱵᱤᱱ, ᱪᱮᱫ ᱫᱚᱨᱠᱟᱨ ᱠᱟᱱ ᱜᱮᱭᱟ ᱪᱮ? ᱟᱢ ᱫᱚ? ᱪᱮᱫᱚᱜ ᱢᱮ, ᱦᱳᱭ᱾ ᱟᱢ ᱫᱚ? ᱵᱟᱝᱜᱮ᱾ ᱪᱮᱫᱚᱜ ᱯᱮ, ᱚᱱᱟ ᱫᱚ ᱪᱮᱫ ᱫᱚᱨᱠᱟᱨ ᱠᱟᱱ ᱜᱮᱭᱟ ᱪᱮ? ᱦᱮᱸ ᱥᱮ? ᱦᱳᱭ, ᱦᱳᱭ᱾ ᱦᱳᱭ, ᱪᱮᱫᱚᱜ ᱢᱟᱜᱮ, ᱚᱱᱟ ᱠᱚᱫᱚ ᱞᱟᱡᱟᱣ ᱨᱮᱱᱟᱜ ᱠᱟᱛᱷᱟ ᱫᱚ ᱵᱟᱝ ᱠᱟᱱᱟ᱾ ᱟᱵᱚᱣᱟᱜ ᱠᱟᱱᱟ ᱢᱟᱱᱮ ᱟᱯᱱᱟᱨ ᱢᱟ, ᱡᱟᱦᱟᱸ ᱛᱤᱱᱟᱹᱜ ᱢᱮᱱᱟᱜ ᱟᱠᱟᱫ, ᱦᱳᱭ ᱥᱮ? ᱟᱵᱚᱣᱟᱜ ᱠᱟᱱᱟ ᱢᱟᱱᱮ ᱱᱤᱦᱟᱹᱛ ᱟᱯᱱᱟᱨ ᱢᱟ, ᱚᱞ ᱦᱩᱭᱮᱱ, ᱨᱚᱲ ᱦᱩᱭᱮᱱ, ᱠᱤᱝᱵᱟ ᱡᱟᱦᱟᱸ ᱛᱤᱱᱟᱹᱜ ᱜᱮ ᱢᱮᱱᱟᱜ ᱟᱠᱟᱫ, ᱵᱚᱸᱜᱟ ᱵᱩᱨᱩ, ᱡᱟᱦᱟᱸ ᱛᱤᱱᱟᱹᱜ ᱜᱮ ᱠᱟᱹᱢᱤ ᱦᱚᱨᱟ ᱢᱮᱱᱟᱜ ᱟᱠᱟᱫ ᱟᱵᱚᱣᱟᱜ, ᱚᱱᱟ ᱠᱚᱫᱚ ᱡᱚᱛᱚ ᱟᱯᱱᱟᱨ ᱢᱟ, ᱦᱳᱭ ᱥᱮ? ᱦᱳᱭ᱾ ᱴᱷᱤᱠ ᱜᱮᱭᱟ, ᱱᱚᱜᱼᱚᱭ ᱱᱚᱝᱠᱟᱱᱟᱜ ᱟᱹᱰᱤ ᱱᱟᱯᱟᱭ ᱜᱮ ᱱᱟᱜ ᱠᱚ ᱞᱟᱹᱭ ᱵᱟᱲᱟ ᱠᱮᱫ ᱛᱟᱵᱚᱱ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚᱱ ᱪᱟᱞ ᱠᱟᱱᱟ ᱢᱤᱫ ᱵᱟᱨ ᱯᱮ ᱯᱚᱫ ᱞᱟᱹᱭ ᱞᱟᱹᱜᱤᱫ᱾ ᱚᱱᱠᱟ ᱜᱮ ᱱᱟᱜ ᱛᱟᱵᱚᱱ ᱟᱨᱦᱚᱸ ᱡᱟᱦᱟᱸ ᱥᱮ ᱱᱚᱛᱮ ᱨᱮ ᱱᱟᱜ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱦᱮᱸ ᱥᱮ? ᱛᱚ ᱜᱟᱯᱟᱞ ᱢᱟᱨᱟᱣ ᱧᱚᱜᱚᱜᱼᱟ ᱟᱵᱚ ᱚᱠᱟ ᱠᱷᱚᱱ ᱠᱚ ᱦᱮᱡ ᱟᱠᱟᱱᱟ ᱟᱨ ᱪᱮᱫ ᱞᱮᱠᱟ ᱱᱚᱰᱮᱱᱟᱜ ᱵᱷᱤᱲ ᱵᱷᱟᱲ ᱠᱷᱚᱱᱟᱜ ᱚᱠᱟ ᱞᱮᱠᱟ ᱠᱚ ᱵᱩᱡᱷᱟᱹᱣᱮᱫᱼᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱪᱟᱹᱠᱨᱤ ᱠᱷᱚᱱᱟᱜ᱾ ᱪᱟᱹᱠᱨᱤ, ᱚᱠᱟ ᱪᱟᱹᱠᱨᱤ? ᱠᱚᱲᱟ ᱪᱟᱹᱠᱨᱤ᱾ ᱠᱚᱲᱟ ᱪᱟᱹᱠᱨᱤ᱾ ᱟᱪᱪᱷᱟ, ᱚᱸᱰᱮ ᱥᱩᱨ ᱨᱮᱜᱮ ᱢᱮᱱᱟᱜᱼᱟ ᱪᱮ? ᱦᱳᱭ, ᱥᱩᱨ ᱨᱮᱜᱮ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱡᱟᱦᱟᱸ ᱥᱮ ᱱᱚᱣᱟ ᱯᱟᱺᱰᱩᱯᱟᱱᱤ ᱯᱟᱛᱟ ᱱᱚᱰᱮ ᱱᱟᱜ ᱵᱤᱱ ᱦᱮᱡ ᱥᱮᱴᱮᱨ ᱟᱠᱟᱱᱟ ᱥᱯᱳᱨᱴᱥ ᱧᱮᱧᱮᱞ ᱵᱟᱠᱷᱨᱟ ᱛᱮ᱾ ᱛᱚ ᱢᱟᱲᱟᱝ ᱠᱚᱫᱚ ᱵᱤᱱ ᱦᱮᱡ ᱟᱠᱟᱱᱟ ᱪᱮ ᱵᱟᱝ ᱜᱮ? ᱵᱟᱝ ᱜᱮ᱾ ᱵᱟᱝ ᱜᱮ, ᱱᱤᱭᱟᱹ ᱡᱮᱠᱷᱟ ᱜᱮ? ᱦᱳᱭ᱾ ᱟᱪᱪᱷᱟ, ᱚᱱᱠᱟᱱᱟᱜ ᱯᱟᱞᱮᱱᱚᱜ ᱵᱟᱹᱵᱤᱱ ᱛᱟᱦᱮᱸ ᱵᱟᱲᱟᱜᱼᱟ ᱱᱚᱛᱮ ᱨᱮᱫᱚ? ᱵᱟᱹᱞᱤᱧ ᱛᱟᱦᱮᱸ ᱠᱟᱱᱟ᱾ ᱯᱟᱲᱦᱟᱣ ᱵᱟᱲᱟᱜᱼᱟ ᱵᱤᱱ? ᱵᱟᱝ᱾ ᱟᱫᱚ? ᱱᱮᱥ ᱜᱮᱞᱤᱧ ᱵᱟᱯᱞᱟ ᱟᱠᱟᱱ ᱫᱚ᱾ ᱚ, ᱚᱱᱠᱟ ᱫᱚ ᱱᱩᱠᱤᱱ ᱫᱚ ᱱᱟᱜ ᱚᱠᱟ ᱨᱮᱵᱤᱱ ᱴᱷᱟᱶ ᱟᱠᱟᱱᱟ? ᱪᱟᱹᱠᱨᱤ ᱨᱮ᱾ ᱦᱮᱸ? ᱡᱟᱱᱟᱢ ᱚᱲᱟᱜ ᱛᱟᱹᱞᱤᱧ ᱫᱚ ᱢᱚᱲᱪᱟ ᱟᱨ ᱡᱟᱶᱟᱭ ᱫᱚ ᱪᱟᱹᱠᱨᱤ᱾ ᱛᱚ ᱱᱚᱣᱟ ᱠᱟᱛᱷᱟ ᱵᱚᱱ ᱡᱟᱦᱟᱸ ᱥᱮ ᱱᱩᱠᱤᱱ ᱫᱚ ᱱᱟᱜ ᱱᱮᱥ ᱞᱮᱠᱟ ᱜᱮ ᱱᱟᱜ ᱠᱤᱱ ᱦᱤᱡᱩᱜ ᱠᱟᱱᱟ ᱡᱟᱦᱟᱸ ᱥᱮ ᱱᱚᱣᱟ ᱯᱟᱺᱰᱩᱯᱟᱱᱤ ᱥᱯᱳᱨᱴ ᱧᱮᱧᱮᱞ ᱫᱚ, ᱛᱚ ᱚᱱᱠᱟ ᱫᱚ ᱢᱤᱫ ᱫᱷᱟᱣ ᱜᱟᱱ ᱵᱟᱹᱵᱤᱱ ᱦᱮᱡ ᱵᱟᱲᱟ ᱟᱠᱟᱱᱟ? ᱵᱟᱝ ᱜᱮ᱾ ᱵᱟᱝ ᱜᱮ? ᱵᱟᱝ᱾ ᱟᱪᱪᱷᱟ, ᱛᱚ ᱪᱮᱫ ᱞᱮᱠᱟ ᱵᱷᱤᱲ ᱠᱚᱵᱤᱱ ᱵᱩᱡᱷᱟᱹᱣᱮᱫᱼᱟ? ᱟᱹᱰᱤ ᱡᱳᱨ ᱵᱷᱤᱲ ᱞᱤᱧ ᱵᱩᱡᱷᱟᱹᱣᱮᱫᱼᱟ᱾ ᱦᱮᱸ? ᱟᱹᱰᱤ ᱡᱳᱨ ᱵᱷᱤᱲ ᱞᱤᱧ ᱵᱩᱡᱷᱟᱹᱣᱮᱫᱼᱟ᱾ ᱟᱹᱰᱤ ᱥᱚᱠᱛᱚ ᱜᱮ? ᱦᱳᱭ᱾ ᱟᱪᱪᱷᱟ, ᱟᱨ ᱪᱮᱫ ᱠᱷᱮᱞ ᱠᱚᱵᱤᱱ ᱧᱮᱞ ᱵᱟᱲᱟ ᱠᱮᱜᱼᱟ? ᱱᱤᱛᱚᱜ ᱫᱷᱟᱨᱟ ᱜᱮᱞᱮ ᱦᱤᱡᱩᱜ ᱠᱟᱱᱟ᱾ ᱦᱮᱸ? ᱱᱤᱛᱚᱜ ᱫᱷᱟᱨᱟ ᱜᱮᱞᱮ ᱦᱤᱡᱩᱜ ᱠᱟᱱᱟ᱾ ᱵᱟᱹᱵᱤᱱ ᱧᱮᱞ ᱟᱠᱟᱫ ᱮᱱᱠᱷᱟᱱ? ᱵᱟᱝ᱾ ᱛᱚ ᱱᱤᱛᱚᱜ ᱱᱟᱜ ᱡᱟᱦᱟᱸ ᱥᱮ ᱥᱟᱨᱮᱡ ᱟᱠᱟᱱᱟ ᱱᱟᱜ ᱚᱱᱠᱟ ᱜᱮ ᱟᱨᱚ ᱱᱟᱜ ᱪᱮᱫ ᱠᱚᱪᱚᱝ ᱱᱟᱜ ᱯᱟᱞᱮᱱᱚᱜ ᱮᱞᱟᱣᱩᱱᱥ ᱮᱫᱼᱟ ᱠᱚ ᱥᱮ ᱚᱱᱟ ᱠᱚ ᱧᱮᱞ ᱢᱟ᱾ ᱟᱨ ᱛᱮᱦᱮᱧ ᱢᱟ ᱱᱟᱜ ᱡᱟᱛᱨᱟ ᱚᱯᱮᱨᱟ ᱠᱚ ᱦᱩᱭᱩᱜ ᱠᱟᱱᱟ ᱟᱨ ᱟᱹᱵᱤᱱ ᱢᱟ ᱱᱟᱜ ᱱᱚᱰᱮ ᱥᱩᱨ ᱨᱮᱜᱮ ᱮᱱᱠᱷᱟᱱ ᱫᱚ ᱱᱟᱜ ᱧᱮᱞᱮᱫᱼᱟ ᱪᱮ ᱱᱟᱦᱟᱜ ᱵᱤᱱ ᱵᱟᱝ ᱜᱮ? ᱧᱮᱞ ᱟᱞᱮ᱾ ᱧᱮᱞ ᱜᱮ ᱵᱟᱪᱮ, ᱥᱩᱨ ᱨᱮ ᱦᱩᱭᱩᱜ ᱠᱟᱱ ᱫᱚ᱾ ᱦᱳᱭ᱾ ᱟᱪᱪᱷᱟ, ᱟᱨ ᱮᱱᱠᱷᱟᱱ ᱫᱚ ᱚᱞ ᱯᱟᱲᱦᱟᱣ ᱠᱚᱫᱚ ᱱᱟᱦᱟᱜ ᱵᱤᱱ ᱠᱚᱢᱯᱞᱤᱴ ᱪᱟᱵᱟ ᱟᱠᱟᱫ ᱯᱟᱞᱮᱱ ᱵᱟᱪᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱟᱵᱚᱣᱟᱜ ᱫᱚᱵᱤᱱ ᱵᱟᱲᱟᱭ ᱟᱠᱟᱫ ᱪᱮ ᱵᱟᱝ ᱚᱞᱪᱤᱠᱤ ᱯᱟᱲᱦᱟᱣ ᱫᱚ? ᱵᱟᱝ᱾ ᱵᱟᱝ ᱜᱮ? ᱵᱟᱝ᱾ ᱦᱳᱭ, ᱪᱮᱫᱚᱜ ᱵᱤᱱ ᱜᱮ, ᱚᱱᱟ ᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ᱾ ᱟᱪᱪᱷᱟ, ᱥᱚᱢᱚᱭ ᱠᱚ ᱧᱟᱢ ᱠᱟᱛᱮ ᱚᱱᱟ ᱫᱚ ᱪᱮᱫᱚᱜ ᱵᱤᱱ, ᱟᱵᱚᱣᱟᱜ ᱠᱟᱱ ᱫᱚ, ᱦᱳᱭ᱾ ᱟᱹᱰᱤ ᱜᱟᱱ ᱡᱤᱱᱤᱥ ᱵᱚ ᱵᱟᱲᱟᱭ ᱫᱟᱲᱮᱭᱟᱜᱼᱟ, ᱡᱟᱦᱟᱸ ᱞᱮᱠᱟᱱ ᱡᱤᱱᱤᱥ ᱟᱵᱚ ᱢᱟᱱᱮ ᱵᱟᱵᱚ ᱵᱟᱲᱟᱭ ᱫᱟᱲᱮᱭᱟᱜ ᱠᱟᱱᱟ, ᱚᱱᱟ ᱡᱤᱱᱤᱥ ᱠᱚ ᱚᱞ ᱛᱮᱵᱚ ᱧᱟᱢ ᱫᱟᱲᱮᱭᱟᱜᱼᱟ ᱵᱚ, ᱵᱟᱲᱟᱭ ᱫᱟᱲᱮᱭᱟᱜᱼᱟ ᱵᱚ, ᱡᱟᱦᱟᱸ ᱡᱤᱱᱤᱥ ᱠᱚ ᱟᱫ ᱞᱮᱠᱟ ᱵᱩᱡᱷᱟᱹᱜ ᱠᱟᱱᱟ, ᱚᱱᱠᱟᱱᱟᱜ ᱠᱚ ᱡᱚᱛᱚ ᱵᱚ ᱧᱟᱢᱟ᱾ ᱛᱚ ᱪᱮᱫᱚᱜ ᱵᱤᱱ, ᱦᱳᱭ ᱥᱮ? ᱛᱚ ᱴᱷᱤᱠ ᱜᱮᱭᱟ, ᱱᱚᱜᱼᱚᱭ ᱱᱚᱝᱠᱟᱱ ᱟᱹᱰᱤ ᱱᱟᱯᱟᱭ ᱜᱮ ᱞᱟᱹᱭ ᱵᱟᱲᱟ ᱠᱮᱫ ᱛᱟᱵᱚᱱ, ᱥᱟᱨᱦᱟᱣ ᱠᱮᱫᱟ ᱵᱚ ᱟᱵᱚ ᱯᱟᱦᱴᱟ ᱥᱮᱫ ᱠᱷᱚᱱ᱾ ᱛᱚ ᱴᱷᱤᱠ ᱜᱮᱭᱟ, ᱢᱟ ᱢᱩᱪᱟᱹᱫ ᱨᱮ ᱡᱚᱦᱟᱨ ᱜᱮ᱾ ᱛᱚ ᱴᱷᱤᱠ ᱜᱮᱭᱟ ᱛᱟᱵᱚᱱ, ᱟᱨ ᱚᱱᱟ ᱚᱱᱠᱟ ᱜᱮ ᱱᱚᱛᱮ ᱨᱮ ᱱᱩᱠᱤᱱ ᱢᱮᱱᱟᱜ ᱟᱠᱟᱫ ᱠᱤᱱᱟ ᱯᱮᱲᱟ ᱦᱚᱲ, ᱥᱮ ᱜᱟᱯᱟᱞ ᱢᱟᱨᱟᱣ ᱧᱚᱜᱚᱜᱼᱟ ᱵᱚ, ᱚᱠᱟ ᱠᱷᱚᱱᱟᱜ ᱠᱤᱱ ᱦᱮᱡ ᱟᱠᱟᱱᱟ᱾ ᱛᱚ ᱯᱳᱭᱞᱳ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱠᱟᱹᱥᱤ ᱠᱷᱚᱱᱟᱜ ᱞᱤᱧ ᱦᱮᱡ ᱟᱠᱟᱱᱟ᱾ ᱦᱮᱸ? ᱠᱟᱹᱥᱤᱭᱟᱹ᱾ ᱠᱟᱹᱥᱤᱭᱟᱹ, ᱱᱚᱣᱟ ᱥᱩᱨ ᱨᱮᱜᱮ ᱵᱟᱝ ᱥᱮ? ᱦᱳᱭ᱾ ᱟᱪᱪᱷᱟ, ᱪᱮᱫ ᱛᱟᱵᱤᱱ ᱧᱩᱛᱩᱢ? ᱠᱮᱴᱨᱤᱱᱟ ᱢᱩᱨᱢᱩ᱾ ᱠᱟᱴᱨᱤᱱᱟ ᱢᱩᱨᱢᱩ ᱛᱟᱵᱚᱱ, ᱱᱚᱜᱼᱚ ᱱᱚᱝᱠᱟ ᱧᱩᱛᱩᱢ ᱠᱟᱱᱟ ᱠᱚ ᱞᱟᱹᱭ ᱠᱮᱫ, ᱟᱹᱰᱤ ᱱᱟᱯᱟᱭ ᱜᱮ᱾ ᱟᱨ ᱱᱚᱰᱮ ᱫᱚ ᱢᱟᱱᱟᱣ ᱠᱚᱵᱤᱱ ᱦᱮᱡ ᱵᱟᱲᱟ ᱟᱠᱟᱱᱟ ᱥᱮ ᱵᱟᱝ ᱜᱮ? ᱦᱟᱱᱟ ᱫᱷᱟᱣ ᱞᱤᱧ ᱦᱮᱡ ᱞᱮᱱᱟ᱾ ᱟᱪᱪᱷᱟ᱾ ᱦᱳᱭ᱾ ᱛᱚ ᱵᱷᱤᱲ ᱠᱚ ᱪᱮᱫ ᱞᱮᱠᱟ ᱢᱟᱲᱟᱝ ᱫᱷᱟᱣ ᱟᱨ ᱱᱤᱭᱟᱹ ᱫᱷᱟᱣ ᱪᱮᱫ ᱞᱮᱠᱟ ᱵᱷᱤᱲ ᱠᱚ? ᱵᱷᱤᱲ ᱠᱚᱫᱚ ᱢᱟᱲᱟᱝ ᱞᱮᱠᱟ ᱜᱮ᱾ ᱥᱚᱠᱛᱚ ᱜᱮ? ᱦᱳᱭ᱾ ᱟᱪᱪᱷᱟ, ᱱᱮᱥ ᱪᱮᱫ ᱞᱮᱠᱟ ᱵᱷᱤᱲ? ᱢᱟᱲᱟᱝ ᱚᱯᱮᱠᱷᱟ ᱥᱮᱢ ᱜᱮ ᱪᱮ ᱟᱨᱚ ᱱᱤᱭᱟᱹ ᱫᱷᱟᱣ ᱫᱚ ᱠᱟᱹᱴᱤᱡ ᱯᱩᱨᱟᱹ ᱵᱷᱤᱲ? ᱱᱤᱭᱟᱹ ᱫᱷᱟᱣ ᱫᱚ ᱠᱟᱹᱴᱤᱡ ᱠᱟᱹᱴᱤᱡ ᱥᱮᱢ ᱜᱮᱭᱟ᱾ ᱚ ᱦᱚᱸ᱾ ᱟᱫᱚ ᱱᱤᱭᱟᱹ ᱫᱷᱟᱣ ᱫᱚ ᱠᱟᱹᱴᱤᱡ ᱰᱤᱯᱷᱟᱨᱮᱱᱴ ᱧᱚᱜ ᱜᱮᱭᱟ᱾ ᱰᱤᱯᱷᱟᱨᱮᱱᱴ ᱧᱚᱜ ᱥᱮ? ᱦᱳᱭ᱾ ᱛᱚ ᱪᱮᱫ ᱠᱷᱮᱞ ᱠᱚ ᱚᱱᱠᱟ ᱫᱚ ᱱᱟᱜ ᱧᱮᱞ ᱦᱩᱭᱱᱟ? ᱦᱮᱡ ᱠᱟᱛᱮ ᱫᱚ ᱥᱟᱭᱠᱮᱞ ᱨᱮᱥᱤᱝ ᱞᱤᱧ ᱧᱮᱞ ᱟᱠᱟᱫᱼᱟ᱾ ᱟᱨ? ᱟᱨ ᱥᱟᱭᱠᱮᱞ ᱨᱮᱥᱤᱝ ᱜᱮ᱾ ᱥᱟᱭᱠᱮᱞ ᱨᱮᱥᱤᱝ ᱜᱮ? ᱦᱳᱭ᱾ ᱟᱪᱪᱷᱟ᱾ ᱛᱚ ᱟᱹᱰᱤ ᱛᱟᱭᱚᱢ ᱫᱷᱟᱨᱟ ᱛᱮᱜᱮ ᱱᱟᱜ ᱵᱤᱱ ᱦᱮᱡ ᱟᱠᱟᱱᱟ, ᱦᱳᱭ ᱥᱮ? ᱦᱳᱭ, ᱛᱟᱭᱚᱢ ᱜᱮ ᱥᱟᱡᱟᱣ ᱥᱟᱯᱲᱟᱣ ᱨᱮ ᱦᱮᱡ᱾ ᱥᱩᱨ ᱦᱚᱲ ᱠᱟᱛᱮ ᱦᱚᱸᱯᱮ ᱛᱟᱭᱚᱢᱚᱜ ᱠᱟᱱ ᱫᱚ, ᱟᱨ ᱪᱮᱫ ᱞᱤᱧ ᱢᱮᱱᱟ? ᱚᱱᱠᱟ ᱜᱮ᱾ ᱟᱨ ᱚᱞ ᱯᱟᱲᱦᱟᱣ ᱠᱚᱫᱚ ᱛᱤᱱᱟᱹᱜ ᱡᱤᱞᱤᱧ? +2᱾ ᱦᱮᱸ? +2᱾ ᱟᱪᱪᱷᱟ, ᱟᱹᱰᱤ ᱱᱟᱯᱟᱭ ᱜᱮ᱾ ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱟᱵᱚᱣᱟᱜ ᱚᱞ ᱫᱚᱵᱤᱱ ᱥᱮᱬᱟ ᱟᱠᱟᱫ ᱥᱮ ᱵᱟᱝᱟ? ᱵᱟᱲᱟᱭ ᱟᱠᱟᱫ ᱵᱤᱱ ᱥᱮ ᱵᱟᱝᱟ ᱟᱵᱚᱣᱟᱜ ᱚᱞ ᱪᱤᱠᱤ ᱫᱚ? ᱦᱳᱭ, ᱵᱟᱲᱟᱭ ᱟᱠᱟᱫ ᱜᱮᱭᱟᱞᱤᱧ᱾ ᱵᱟᱲᱟᱭ ᱟᱠᱟᱫ ᱜᱮᱭᱟ? ᱦᱳᱭ᱾ ᱦᱳᱭ, ᱚᱱᱟ ᱠᱚᱫᱚ ᱪᱮᱫ ᱫᱚᱨᱠᱟᱨ ᱠᱟᱱ ᱜᱮᱭᱟ, ᱟᱵᱚᱣᱟᱜ ᱠᱟᱱᱟ ᱡᱚᱠᱷᱚᱱ, ᱦᱳᱭ ᱥᱮ? ᱦᱳᱭ᱾ ᱟᱞᱚᱵᱤᱱ ᱟᱫᱟ᱾ ᱦᱳᱭ᱾ ᱢᱟᱱᱮ ᱯᱟᱨᱟ ᱜᱩᱨᱩ ᱜᱚᱢᱠᱮ ᱦᱚᱸᱭ ᱢᱮᱱ ᱟᱠᱟᱫ ᱞᱮᱠᱟ, ᱢᱟᱱᱮ ᱡᱟᱦᱟᱸ ᱟᱵᱚᱣᱟᱜ ᱚᱞ ᱠᱟᱱᱟ, ᱨᱚᱲ ᱠᱟᱱᱟ, ᱡᱟᱦᱟᱸ ᱟᱵᱚᱣᱟᱜ ᱠᱟᱱᱟ, ᱚᱱᱟ ᱫᱚ ᱟᱯᱱᱟᱨ ᱢᱟᱜᱮ᱾ ᱚᱞ ᱦᱩᱭᱮᱱ, ᱵᱚᱸᱜᱟ ᱵᱩᱨᱩ ᱦᱩᱭᱮᱱ, ᱮᱱᱮᱡ ᱥᱮᱨᱮᱧ ᱦᱩᱭᱮᱱ, ᱡᱟᱦᱟᱸ ᱛᱤᱱᱟᱹᱜ ᱜᱮ ᱢᱮᱱᱟᱜ ᱟᱠᱟᱫ, ᱱᱚᱣᱟ ᱫᱚ ᱟᱵᱚᱣᱟᱜ ᱠᱟᱱᱟ, ᱢᱟᱱᱮ ᱵᱟᱵᱚ ᱦᱤᱲᱤᱧᱟ᱾ ᱦᱮᱸ ᱥᱮ? ᱥᱮ ᱦᱤᱲᱤᱧ? ᱵᱟᱝ ᱜᱮ᱾ ᱟᱵᱚ ᱦᱤᱲᱤᱧᱟ᱾ ᱦᱳᱭ, ᱦᱳᱭ᱾ ᱟᱨ ᱱᱤᱛᱚᱜ ᱢᱟ ᱱᱟᱜ ᱵᱩᱲᱦᱤ ᱜᱟᱹᱭ ᱠᱚ ᱪᱮᱱᱟ ᱪᱮᱫ ᱠᱚ ᱢᱮᱱᱟᱜ ᱟᱠᱟᱫᱼᱟ, ᱦᱮᱸ ᱥᱮ? ᱟᱨ ᱡᱟᱛᱨᱟ ᱚᱯᱮᱨᱟ ᱠᱚ ᱢᱮᱱᱟᱜ ᱟᱠᱟᱫ ᱛᱮᱦᱮᱧ ᱢᱟ ᱱᱟᱜ, ᱮᱱᱠᱷᱟᱱ ᱫᱚ ᱡᱟᱛᱨᱟ ᱠᱚᱫᱚ ᱱᱟᱜ ᱵᱤᱱ ᱧᱮᱞᱮᱫᱼᱟ ᱪᱮ ᱵᱟᱝ ᱜᱮ? ᱦᱳᱭ, ᱧᱮᱞᱮᱫᱼᱟ ᱞᱤᱧ᱾ ᱧᱮᱞᱟᱵᱤᱱ ᱥᱮ? ᱦᱳᱭ᱾ ᱟᱪᱪᱷᱟ᱾ ᱛᱚ, ᱱᱚᱜᱼᱚ ᱱᱚᱝᱠᱟᱱᱟᱜ ᱛᱟᱵᱚᱱ ᱡᱟᱦᱟᱸ ᱪᱮ ᱡᱟᱛᱨᱟ ᱠᱚᱫᱚ ᱱᱟᱜ ᱠᱤᱱ ᱧᱮᱞ ᱜᱮᱭᱟ᱾ ᱛᱚ, ᱚᱠᱚᱭ ᱠᱷᱚᱱᱟᱜ ᱯᱮ ᱦᱮᱡ ᱟᱠᱟᱱᱟ ᱮᱱᱠᱷᱟᱱ ᱱᱚᱰᱮ ᱫᱚ? ᱟᱞᱮ ᱫᱚ ᱟᱹᱛᱩ ᱠᱟᱹᱥᱤᱭᱟᱹ ᱠᱷᱚᱱ ᱞᱤᱧ ᱦᱮᱡ ᱟᱠᱟᱱᱟ᱾ ᱟᱪᱪᱷᱟ, ᱚᱠᱚᱭ ᱠᱚᱯᱮ ᱦᱮᱡ ᱟᱠᱟᱱᱟ? ᱟᱞᱮ ᱡᱚᱛᱚ ᱚᱲᱟᱜ ᱦᱚᱲ ᱞᱮ ᱦᱮᱡ ᱟᱠᱟᱱᱟ᱾ ᱚᱲᱟᱜ ᱦᱚᱲ ᱠᱚ, ᱟᱪᱪᱷᱟ᱾ ᱦᱳᱭ᱾ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱳ ᱱᱟᱯᱟᱭ ᱛᱮᱜᱮ ᱚᱞ ᱯᱟᱲᱦᱟᱜ ᱵᱤᱱ ᱟᱨ ᱚᱞ ᱯᱟᱲᱦᱟᱣ ᱠᱟᱛᱮ ᱥᱮᱬᱟ ᱦᱚᱲ ᱛᱮᱭᱟᱨᱚᱜ ᱵᱤᱱ, ᱡᱟᱦᱟᱸ ᱪᱮ ᱟᱭᱳ ᱵᱟᱵᱟ ᱛᱟᱠᱚ ᱡᱟᱦᱟᱱᱟᱜ ᱠᱚ ᱟᱥᱟ ᱟᱠᱟᱫ, ᱚᱱᱟ ᱟᱠᱚᱣᱟᱜ ᱠᱩᱠᱢᱩ ᱛᱟᱠᱚ ᱯᱩᱨᱟᱹᱣ ᱵᱤᱱ, ᱦᱳᱭ ᱥᱮ? ᱦᱳᱭ᱾ ᱟᱨ ᱱᱚᱣᱟ ᱜᱮ ᱟᱹᱞᱤᱧ ᱦᱚᱸᱞᱤᱧ ᱱᱮᱦᱚᱨᱚᱜᱼᱟ ᱪᱟᱸᱫᱳ ᱵᱚᱸᱜᱟ ᱴᱷᱮᱱ ᱡᱮ ᱟᱹᱵᱤᱱᱟᱜ ᱛᱟᱲᱟᱢ ᱰᱟᱦᱟᱨ ᱨᱮ ᱪᱟᱸᱫᱳ ᱵᱚᱸᱜᱟ ᱵᱟᱦᱟ ᱜᱮ ᱡᱟᱹᱲᱤᱭᱟᱵᱤᱱ ᱢᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ ᱱᱚᱣᱟ ᱠᱟᱛᱷᱟ ᱵᱤᱱ ᱞᱟᱹᱭ ᱠᱮᱜᱼᱟ᱾ ᱛᱚ ᱢᱩᱪᱟᱹᱫ ᱨᱮᱢᱟ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱱᱚᱰᱮ ᱠᱷᱚᱱ ᱧᱮᱞ ᱫᱟᱲᱮᱭᱟᱜ ᱠᱟᱱ ᱜᱮᱭᱟ ᱪᱮᱫ ᱞᱮᱠᱟᱱᱟᱜ ᱛᱟᱵᱚᱱ ᱵᱷᱤᱲ ᱟᱹᱰᱤ ᱥᱚᱠᱛᱚ, ᱡᱟᱦᱟᱸ ᱥᱮ ᱱᱚᱰᱮᱱᱟᱜ ᱜᱚᱰᱟ ᱛᱟᱞᱟ ᱱᱟᱜ ᱠᱚ ᱵᱚᱞᱚᱭᱮᱱᱟ ᱛᱟᱵᱚᱱ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱟᱹᱰᱤ ᱥᱚᱠᱛᱚ ᱵᱷᱤᱲ, ᱜᱚᱴᱟ ᱜᱚᱰᱟ ᱯᱮᱨᱮᱡ᱾ ᱩᱱᱤ ᱞᱚᱜᱚᱱ ᱢᱮᱰᱤᱠᱮᱞ ᱤᱫᱤᱭᱮᱯᱮ, ᱩᱱᱤ ᱥᱟᱶᱛᱮ ᱡᱟᱦᱟᱸᱭ ᱜᱮ ᱵᱟᱨ ᱯᱮ ᱦᱚᱲ ᱤᱫᱤ ᱠᱚᱯᱮ᱾ ᱧᱮᱞ ᱥᱟᱯᱲᱟᱣ ᱞᱟᱹᱜᱤᱫ ᱡᱟᱦᱟᱸ ᱥᱮ ᱯᱟᱺᱰᱩᱯᱟᱹᱱᱤ ᱯᱟᱛᱟ ᱟᱨ ᱵᱟᱝ ᱛᱟᱵᱚᱱ ᱯᱟᱺᱰᱩᱯᱟᱹᱱᱤ ᱥᱯᱳᱨᱴᱥ ᱥᱮᱥᱚᱱ, ᱚᱱᱟ ᱠᱷᱚᱱᱟᱜ ᱛᱟᱵᱚᱱ ᱟᱹᱰᱤ ᱱᱟᱯᱟᱭ ᱜᱮ ᱱᱟᱜ ᱛᱟᱵᱚᱱ ᱪᱟᱵᱟ ᱜᱚᱫ ᱟᱠᱟᱱᱟ᱾ ᱪᱟᱵᱟ ᱫᱚ ᱱᱟᱜ ᱵᱟᱝᱟ, ᱪᱟᱹᱞᱩ ᱟᱠᱟᱱ ᱜᱮᱭᱟ ᱛᱟᱵᱚᱱ, ᱡᱟᱦᱟᱸ ᱥᱮ ᱠᱩᱲᱤ ᱜᱟᱹᱲᱤ ᱠᱷᱚᱱᱟᱜ ᱠᱚ ᱵᱚᱞᱚ ᱟᱠᱟᱱᱟ, ᱥᱟᱶᱛᱮ ᱡᱟᱦᱟᱸ ᱩᱱᱠᱩ ᱦᱚᱲ ᱥᱚᱢᱟᱡᱽ ᱠᱚᱣᱟᱜ ᱛᱟᱵᱚᱱ ᱢᱮᱱᱟᱜ ᱟᱠᱟᱫ ᱮᱱᱮᱡ ᱥᱮᱨᱮᱧ, ᱚᱱᱟ ᱠᱚ ᱱᱟᱜ ᱪᱟᱹᱞᱩ ᱟᱠᱟᱱ ᱜᱮᱭᱟ᱾ ᱟᱨ ᱠᱟᱹᱴᱤᱡ ᱛᱟᱵᱚᱱ ᱮᱴᱠᱮᱴᱚᱬᱮ ᱤᱫᱤ ᱛᱮ ᱱᱟᱜ ᱯᱩᱨᱟᱹ ᱜᱚᱴᱟ ᱜᱚᱲᱟ ᱱᱟᱜ ᱠᱚ ᱵᱚᱞᱚ ᱪᱟᱵᱟᱭᱮᱱᱟ, ᱡᱟᱦᱟᱸ ᱛᱤᱱᱟᱹᱜ ᱜᱮ ᱱᱟᱜ ᱠᱚ ᱦᱮᱡ ᱥᱮᱴᱮᱨ ᱞᱮᱱᱟ ᱛᱟᱵᱚᱱ ᱫᱤᱥᱚᱢ ᱯᱮᱲᱟ ᱠᱚ, ᱯᱩᱨᱟᱹ ᱜᱚᱲᱟ ᱯᱮᱨᱮᱡ ᱛᱟᱵᱚᱱ᱾ ᱚᱱᱟ ᱠᱷᱟᱹᱛᱤᱨ ᱱᱟᱜ ᱮᱱᱮᱡ ᱠᱚᱫᱚ ᱱᱟᱜ ᱠᱟᱹᱴᱤᱡ ᱚᱱᱠᱟ ᱫᱷᱟᱨᱟ ᱜᱮ ᱱᱟᱜ ᱤᱧ ᱫᱮᱠᱷᱟᱣ ᱵᱚᱱᱟ, ᱡᱟᱦᱟᱸ ᱞᱮᱠᱟ ᱱᱟᱜ ᱯᱮ ᱧᱮᱞ ᱠᱮᱫ ᱛᱟᱵᱚᱱ ᱥᱮ, ᱢᱟᱱᱮ ᱯᱩᱨᱟᱹ ᱦᱚᱲ ᱛᱟᱞᱟᱨᱮ ᱮᱱᱮᱡ ᱦᱩᱭᱩᱜ ᱠᱟᱱᱟ ᱥᱮ, ᱚᱱᱟ ᱠᱷᱟᱹᱛᱤᱨ ᱱᱟᱜ ᱥᱩᱨ ᱠᱷᱚᱱ ᱱᱟᱜ ᱠᱮᱢᱮᱨᱟ ᱵᱟᱝ ᱜᱟᱱᱚᱜ ᱠᱟᱱᱟ, ᱦᱮᱸ ᱥᱮ᱾ ᱟᱨ ᱡᱟᱦᱟᱸ ᱛᱤᱱᱟᱹᱜ ᱱᱟᱜ ᱤᱧ ᱫᱮᱠᱷᱟᱣ ᱵᱚᱱᱟ, ᱡᱟᱦᱟᱸ ᱛᱤᱱᱟᱹᱜ ᱥᱟᱭᱠᱮᱞ ᱨᱮᱥᱤᱝ ᱠᱚ ᱦᱩᱭᱱᱟ, ᱟᱨ ᱵᱟᱝ ᱱᱟᱜ ᱟᱹᱲᱩ ᱦᱟᱞᱟᱝ ᱠᱚ ᱦᱩᱭᱱᱟ, ᱚᱱᱟ ᱠᱚ ᱟᱹᱰᱤ ᱱᱟᱯᱟᱭ ᱜᱮ ᱱᱟᱜ ᱱᱚᱜᱼᱚ ᱱᱚᱝᱠᱟ ᱛᱟᱦᱮᱸ ᱞᱮᱱᱟ᱾ ᱡᱟᱦᱟᱸ ᱥᱮ ᱱᱤᱭᱟᱹ ᱫᱷᱟᱣ ᱱᱚᱣᱟ 2026 ᱨᱮ ᱛᱮᱦᱮᱧ ᱫᱚ ᱱᱟᱜ ᱜᱷᱟᱢᱟᱜᱩᱲ ᱫᱤᱱ ᱠᱟᱱᱟ ᱛᱟᱵᱚᱱ, ᱟᱨ ᱧᱤᱫᱟᱹ ᱟᱸᱜᱟ ᱵᱟᱠᱷᱨᱟ ᱦᱚᱸ ᱡᱚᱛᱨᱟᱣ ᱯᱟᱲᱟ ᱠᱚ ᱢᱮᱱᱟᱜ ᱟᱠᱟᱫᱼᱟ᱾ ᱱᱚᱜᱼᱚ ᱱᱚᱝᱠᱟ ᱟᱹᱰᱤ ᱥᱚᱠᱛᱚ ᱜᱮ ᱱᱟᱜ ᱛᱟᱵᱚᱱ ᱫᱤᱥᱚᱢ ᱦᱚᱲ ᱠᱚᱫᱚ ᱠᱚ ᱦᱮᱡ ᱥᱮᱴᱮᱨ ᱞᱮᱱᱟ, ᱡᱟᱦᱟᱸ ᱥᱮ ᱧᱮᱧᱮᱞ ᱵᱟᱠᱷᱨᱟ ᱛᱮ ᱱᱚᱣᱟ ᱯᱟᱺᱰᱩᱯᱟᱹᱱᱤ ᱯᱟᱛᱟ ᱵᱟᱲᱟᱭ ᱠᱟᱱ ᱜᱮᱭᱟ, ᱟᱹᱰᱤ ᱧᱩᱛᱩᱢᱟᱱ ᱯᱟᱛᱟ ᱠᱟᱱᱟ ᱛᱟᱵᱚᱱ᱾ ᱱᱚᱝᱠᱟᱱᱟᱜ ᱠᱚ ᱵᱟᱧᱪᱟᱣ ᱫᱚᱦᱚ ᱟᱠᱟᱫᱼᱟ᱾ ᱱᱤᱭᱟᱹ ᱫᱚ 2026 ᱥᱚᱱ ᱛᱮ ᱛᱟᱵᱚᱱ ᱱᱟᱜ 66 ᱵᱚᱨᱥᱚ ᱱᱟᱜ ᱦᱩᱭᱩᱜ ᱠᱟᱱᱟ᱾ ᱟᱹᱰᱤ ᱧᱩᱛᱩᱢᱟᱱ ᱯᱟᱛᱟ ᱟᱨ ᱵᱟᱝ ᱟᱹᱰᱤ ᱱᱟᱜ ᱢᱟᱨᱮ ᱯᱟᱛᱟ ᱠᱟᱱ ᱜᱮᱭᱟ ᱛᱟᱵᱚᱱ, ᱦᱮᱸ ᱥᱮ᱾ ᱴᱷᱤᱠ ᱜᱮᱭᱟ ᱱᱟᱜ, ᱱᱚᱜᱼᱚ ᱱᱚᱝᱠᱟᱱᱟᱜ ᱤᱧ ᱫᱮᱠᱷᱟᱣ ᱵᱚᱱᱟ ᱱᱚᱣᱟ ᱛᱮᱦᱮᱧᱟᱜ ᱵᱷᱤᱰᱤᱭᱳ ᱨᱮ, ᱡᱟᱦᱟᱸ ᱥᱮ ᱱᱚᱣᱟ ᱯᱟᱺᱰᱩᱯᱟᱹᱱᱤ ᱥᱯᱳᱨᱴᱥ ᱟᱨ ᱵᱟᱝ ᱛᱟᱵᱚᱱ ᱯᱟᱺᱰᱩᱯᱟᱹᱱᱤ ᱯᱟᱛᱟ ᱱᱟᱜ ᱟᱹᱰᱤ ᱡᱚᱢ ᱡᱚᱢᱟᱜ ᱜᱮ ᱱᱟᱜ ᱛᱟᱵᱚᱱ ᱦᱩᱭᱮᱱᱟ᱾ ᱟᱨ ᱟᱹᱰᱤ ᱥᱚᱠᱛᱚ ᱜᱮ ᱱᱟᱜ ᱠᱚ ᱵᱷᱤᱲ ᱵᱟᱲᱟ ᱞᱮᱱᱟ ᱛᱟᱵᱚᱱ᱾ ᱟᱨ ᱫᱤᱥᱚᱢ ᱦᱚᱲ ᱠᱚ ᱱᱟᱜ ᱵᱚ ᱠᱩᱞᱤ ᱵᱟᱲᱟ ᱠᱮᱫ ᱠᱚᱜᱮᱭᱟ, ᱚᱠᱟ ᱠᱷᱚᱱ ᱯᱮ ᱦᱮᱡ ᱥᱮᱴᱮᱨ ᱞᱮᱱᱟ ᱥᱮ ᱚᱠᱟ ᱞᱮᱠᱟ ᱱᱟᱜ ᱠᱚ ᱵᱩᱡᱷᱟᱹᱣ ᱵᱟᱲᱟ ᱠᱮᱜᱼᱟ᱾ ᱛᱚ ᱴᱷᱤᱠ ᱜᱮᱭᱟ, ᱟᱯᱮ ᱠᱚᱜᱮ ᱱᱟᱜ ᱟᱹᱞᱤᱧᱟᱜ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱟ, ᱚᱱᱟ ᱫᱚ ᱢᱚᱱᱮ ᱠᱟᱛᱮ ᱜᱮ ᱱᱟᱜ ᱞᱟᱹᱭ ᱛᱟᱵᱚᱱ ᱯᱮ᱾ ᱪᱮᱱᱮᱞ ᱨᱮ ᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱠᱟᱛᱮ ᱥᱮ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱫᱟᱲᱮ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾